ᱠᱟᱛᱷᱟ ᱫᱚ ᱯᱟᱹᱛᱭᱟᱹᱣ ᱠᱟᱱᱟ ᱥᱮ ᱪᱮᱫ ᱠᱟᱱᱟ? ᱤᱧ ᱱᱤᱛᱚᱜ ᱡᱩᱫᱤ ᱵᱤᱥᱥᱟᱹᱥᱚᱜᱼᱟ, ᱛᱟᱦᱚᱞᱮ ᱯᱟᱹᱛᱭᱟᱹᱣ, ᱚᱱᱟ ᱫᱚ ᱟᱢ ᱯᱟᱹᱛᱭᱟᱹᱣ᱾ ᱟᱨ ᱤᱧ ᱡᱩᱫᱤ ᱟᱢ ᱴᱷᱮᱱ ᱵᱟᱲᱟᱭ ᱠᱟᱛᱮ, ᱡᱟᱪᱟᱭ ᱠᱟᱛᱮ ᱤᱧ ᱢᱟᱱᱮ ᱠᱚᱱᱯᱷᱟᱨᱢᱚᱜᱼᱟ, ᱛᱟᱦᱚᱞᱮ ᱚᱱᱟ ᱫᱚ ᱯᱟᱹᱛᱭᱟᱹᱣ᱾ ᱟᱨ ᱡᱩᱫᱤ ᱱᱤᱛᱚᱜ ᱟᱢᱟᱜ ᱞᱟᱹᱭ ᱠᱟᱛᱷᱟ ᱛᱮ ᱤᱧ ᱠᱚᱱᱯᱷᱟᱨᱢᱚᱜᱼᱟ, ᱛᱟᱦᱚᱞᱮ ᱱᱚᱣᱟ ᱫᱚ ᱟᱸᱫᱷᱟ ᱯᱟᱹᱛᱭᱟᱹᱣ᱾ ᱵᱟ, ᱵᱟ᱾ ᱚᱱᱟ ᱫᱚ ᱯᱟᱹᱛᱭᱟᱹᱣ ᱨᱮᱱᱟᱜ ᱠᱚᱱᱥᱮᱯᱴ ᱫᱚ ᱚᱱᱟ ᱫᱚ, ᱯᱟᱹᱛᱭᱟᱹᱣ ᱨᱮᱱᱟᱜ ᱠᱚᱱᱥᱮᱯᱴ ᱫᱚ ᱚᱱᱟ ᱫᱚ ᱵᱟᱝ ᱠᱟᱱᱟ᱾ ᱯᱟᱹᱛᱭᱟᱹᱣ ᱨᱮᱱᱟᱜ ᱠᱚᱱᱥᱮᱯᱴ ᱫᱚ ᱚᱱᱟ ᱫᱚ ᱵᱟᱝ ᱠᱟᱱᱟ᱾ ᱯᱟᱹᱛᱭᱟᱹᱣ ᱨᱮᱱᱟᱜ ᱠᱚᱱᱥᱮᱯᱴ ᱫᱚ ᱱᱚᱣᱟ ᱠᱟᱱᱟ ᱡᱮ ᱟᱢ ᱯᱟᱹᱛᱭᱟᱹᱜ ᱢᱮ, ᱤᱧ ᱫᱚ ᱵᱟᱹᱧ ᱩᱫᱩᱜ ᱟᱢᱟ᱾ ᱵᱟᱝ, ᱦᱮᱸ, ᱚᱱᱟ ᱫᱚ ᱟᱸᱫᱷᱟ ᱯᱟᱹᱛᱭᱟᱹᱣ᱾ ᱦᱮᱸ, ᱨᱚᱝ ᱠᱟᱛᱷᱟᱢ ᱞᱟᱹᱭ ᱫᱟ ᱜᱚᱝᱠᱮ᱾ ᱵᱟᱝ, ᱚᱱᱟ ᱜᱮ ᱦᱩᱭᱩᱜ ᱠᱟᱱᱟ᱾ ᱛᱤᱦᱤᱧ ᱟᱢ ᱡᱟᱦᱟᱸᱴᱟᱜ ᱥᱟᱶᱛᱮ ᱡᱚᱲ ᱢᱮ, ᱡᱮᱢᱚᱱ ᱡᱟᱦᱟᱸ ᱞᱮᱠᱟ ᱞᱟᱹᱭ ᱟᱠᱚ, ᱦᱮᱸ ᱥᱮ, ᱦᱚᱲ ᱠᱚ ᱡᱟᱦᱟᱸ ᱞᱮᱠᱟ ᱠᱚ ᱞᱟᱹᱭᱟ, ᱰᱟᱹᱱ ᱢᱮᱱᱟᱜ ᱠᱚᱣᱟ᱾ ᱱᱚᱣᱟ ᱫᱚ ᱪᱮᱫ ᱵᱚ ᱞᱟᱹᱭᱟ? ᱯᱟᱹᱛᱭᱟᱹᱣ ᱥᱮ ᱟᱸᱫᱷᱟ ᱯᱟᱹᱛᱭᱟᱹᱣ? ᱟᱸᱫᱷᱟ ᱯᱟᱹᱛᱭᱟᱹᱣ᱾ ᱟᱸᱫᱷᱟ ᱯᱟᱹᱛᱭᱟᱹᱣ᱾ ᱵᱚᱸᱜᱟ ᱢᱮᱱᱟᱜ ᱠᱚᱣᱟ, ᱚᱱᱟ ᱫᱚ ᱯᱟᱹᱛᱭᱟᱹᱣ ᱥᱮ ᱟᱸᱫᱷᱟ ᱯᱟᱹᱛᱭᱟᱹᱣ? ᱚᱱᱟ ᱦᱚᱸ ᱟᱸᱫᱷᱟ ᱯᱟᱹᱛᱭᱟᱹᱣ ᱨᱮᱜᱮ ᱯᱟᱲᱟᱜ ᱠᱟᱱᱟ᱾ ᱟᱸᱫᱷᱟ ᱯᱟᱹᱛᱭᱟᱹᱣ ᱠᱟᱱᱟ, ᱦᱮᱸ ᱥᱮ? ᱟᱨ ᱡᱟᱦᱟᱸᱭ ᱵᱟᱵᱚ ᱧᱮᱞ ᱠᱟᱜ ᱠᱚᱣᱟ, ᱵᱟᱵᱚ ᱧᱮᱞ ᱠᱟᱜ ᱠᱚᱣᱟ᱾ ᱦᱮᱸ? ᱵᱟᱵᱚ ᱧᱮᱞ ᱠᱟᱜ ᱠᱚᱣᱟ ᱡᱮ ᱢᱮᱫ ᱛᱮᱫᱚ᱾ ᱵᱟᱝ, ᱡᱩᱫᱤ ᱵᱚᱱ ᱧᱮᱞ ᱠᱟᱜ ᱠᱚᱣᱟ, ᱩᱱᱤ ᱵᱚᱸᱜᱟ, ᱤᱧ ᱠᱟᱛᱷᱟ, ᱤᱧᱟᱹᱜ ᱤᱭᱟᱹ ᱡᱮᱞᱮᱠᱟ, ᱵᱚᱸᱜᱟ ᱧᱩᱛᱩᱢ ᱛᱮ ᱤᱧ ᱪᱮᱫ ᱤᱧ ᱞᱟᱹᱭᱫᱟ? ᱱᱚᱣᱟ ᱫᱷᱟᱹᱨᱛᱤ ᱜᱮ ᱵᱚᱸᱜᱟ᱾ ᱛᱟᱦᱚᱞᱮ ᱱᱚᱰᱮ ᱫᱚ ᱟᱵᱚ ᱵᱚᱱ ᱩᱫᱩᱜ ᱟᱢ ᱠᱟᱹᱱᱟᱹᱧ ᱡᱮ ᱱᱩᱭ ᱫᱚ ᱵᱚᱸᱜᱟ ᱠᱟᱱ ᱛᱤᱧᱟᱹ, ᱛᱟᱦᱚᱞᱮ ᱱᱚᱰᱮ ᱫᱚ ᱵᱟᱝ ᱯᱟᱹᱛᱭᱟᱹᱣ ᱨᱮᱱᱟᱜ ᱪᱮᱫ ᱢᱮᱱᱟᱜᱼᱟ? ᱤᱧ ᱞᱟᱹᱭᱫᱟᱹᱧ, ᱵᱚᱸᱜᱟ ᱡᱩᱫᱤᱢ ᱞᱟᱹᱭᱟ ᱡᱮ ᱢᱤᱫᱴᱟᱝ ᱵᱚᱸᱜᱟ ᱫᱟᱲᱮᱛᱮ ᱦᱟᱹᱱᱤᱧ ᱜᱚᱡ ᱠᱮᱫᱮᱭᱟ᱾ ᱚᱱᱟᱜᱮ ᱯᱟᱹᱛᱭᱟᱹᱣ ᱫᱚ᱾ ᱱᱚᱜᱼᱚᱭ ᱡᱟᱦᱟᱸᱢ ᱞᱟᱹᱭᱟ ᱵᱟᱝ, ᱫᱷᱟᱹᱨᱛᱤ ᱜᱮ ᱵᱚᱸᱜᱟ ᱠᱟᱱᱟ, ᱦᱮᱸ ᱥᱮ? ᱦᱮᱸ, ᱱᱚᱣᱟ ᱫᱚ ᱠᱤᱱᱛᱩ, ᱱᱚᱣᱟ ᱫᱚ ᱟᱸᱡᱚᱢ ᱢᱮ, ᱱᱚᱣᱟ ᱫᱚ ᱠᱞᱮᱢ ᱠᱚ ᱢᱮᱛᱟᱜᱼᱟ᱾ ᱱᱚᱣᱟ ᱫᱷᱟᱹᱨᱛᱤ ᱜᱮ ᱵᱚᱸᱜᱟ ᱠᱟᱱᱟ᱾ ᱱᱚᱣᱟ ᱫᱚ ᱠᱞᱮᱢ ᱠᱟᱱᱟ᱾ ᱢᱟᱱᱮ ᱪᱤᱠᱟᱹᱛᱮ ᱦᱩᱭᱱᱟ? ᱦᱮᱸ, ᱱᱚᱣᱟ ᱜᱮ ᱢᱳᱵᱟᱭᱤᱞ ᱠᱟᱱᱟ, ᱱᱚᱣᱟ ᱫᱚ ᱠᱞᱮᱢ ᱠᱟᱱᱟ᱾ ᱵᱟᱝ, ᱪᱤᱠᱟᱹᱛᱮ ᱦᱩᱭᱱᱟ? ᱞᱟᱹᱭ ᱢᱮ, ᱚᱱᱟ ᱯᱨᱚᱢᱟᱱ᱾ ᱦᱮᱸ, ᱠᱟᱨᱚᱱ ᱤᱧ ᱫᱚ ᱫᱷᱟᱹᱨᱛᱤ ᱜᱮ ᱵᱚᱸᱜᱟ ᱠᱟᱱᱟ, ᱱᱚᱣᱟ ᱡᱟᱦᱟᱸᱢ ᱞᱟᱹᱭᱫᱟ ᱵᱟᱝ? ᱫᱷᱟᱹᱨᱛᱤ ᱜᱮ ᱵᱚᱸᱜᱟ ᱠᱟᱱᱟ, ᱛᱟᱦᱚᱞᱮ ᱵᱚᱸᱜᱟ ᱠᱟᱱᱟ, ᱚᱱᱟ ᱫᱚ ᱟᱢ ᱯᱨᱚᱢᱟᱱ ᱦᱩᱭᱩᱜ ᱛᱟᱢᱟ᱾ ᱟᱫᱚ ᱢᱮᱱᱟ, ᱱᱚᱣᱟ ᱫᱷᱟᱹᱨᱛᱤ ᱜᱮ ᱵᱚᱸᱜᱟ ᱠᱟᱱᱟ᱾ ᱫᱷᱟᱹᱨᱛᱤ ᱜᱮ ᱵᱚᱸᱜᱟ ᱫᱚ ᱵᱟᱝ ᱠᱟᱱᱟ᱾ ᱫᱷᱟᱹᱨᱛᱤ ᱫᱚ ᱫᱷᱟᱹᱨᱛᱤ ᱠᱟᱱᱟ᱾ ᱵᱚᱸᱜᱟ ᱫᱚ ᱵᱚᱸᱜᱟ, ᱵᱚᱸᱜᱟ ᱫᱚ, ᱫᱷᱟᱹᱨᱛᱤ ᱜᱮ ᱵᱚᱸᱜᱟ ᱠᱟᱱᱟ, ᱱᱚᱣᱟ ᱡᱟᱦᱟᱸᱢ ᱞᱟᱹᱭᱟ ᱵᱟᱝ, ᱛᱟᱦᱚᱞᱮ ᱚᱱᱟ ᱥᱟᱯᱷᱤᱥᱤᱭᱮᱱᱴ, ᱚᱱᱟ ᱫᱷᱟᱹᱨᱛᱤ ᱵᱚᱸᱜᱟ ᱞᱮᱠᱟ ᱵᱚᱸᱜᱟ ᱫᱚ ᱪᱤᱠᱟᱹ ᱦᱩᱭ ᱫᱟᱲᱮᱭᱟᱜᱼᱟ? ᱫᱷᱟᱹᱨᱛᱤ ᱵᱚᱸᱜᱟ ᱫᱚ ᱵᱟᱭ ᱦᱩᱭ ᱫᱟᱲᱮᱭᱟᱜᱼᱟ᱾ ᱫᱷᱟᱹᱨᱛᱤ ᱫᱚ ᱫᱷᱟᱹᱨᱛᱤ ᱠᱟᱱᱟ᱾ ᱢᱤᱫᱴᱟᱝ ᱡᱤᱱᱤᱥ ᱨᱮᱱᱟᱜ ᱵᱟᱨᱭᱟ ᱫᱷᱟᱹᱨᱛᱤ ᱡᱩᱫᱤ ᱵᱚᱸᱜᱟ ᱠᱟᱱᱟ, ᱵᱟᱵᱟ, ᱤᱧ ᱱᱚᱣᱟ ᱱᱤᱭᱟᱹ ᱞᱟᱹᱭ, ᱤᱧ ᱱᱚᱣᱟ ᱞᱟᱹᱭ ᱢᱮ᱾ ᱟᱪᱪᱷᱟ, ᱱᱚᱣᱟ ᱫᱷᱟᱹᱨᱛᱤ ᱫᱚ ᱮᱴᱟᱜ ᱮᱴᱟᱜ ᱦᱚᱲ ᱫᱚ ᱫᱷᱟᱹᱨᱛᱤ ᱠᱚ ᱢᱮᱛᱟᱜᱼᱟ ᱥᱮ ᱩᱱᱠᱩ ᱠᱚ ᱚᱱᱟ ᱜᱮᱠᱚ ᱢᱮᱛᱟᱜᱼᱟ ᱡᱮ ᱱᱚᱣᱟ ᱫᱷᱟᱹᱨᱛᱤ ᱜᱮ ᱵᱚᱸᱜᱟ ᱠᱟᱱᱟ? ᱵᱟᱝ, ᱟᱹᱰᱤ ᱦᱚᱲ ᱟᱹᱰᱤ ᱨᱚᱠᱚᱢ ᱠᱚ ᱞᱟᱹᱭ ᱫᱟᱲᱮᱭᱟᱜᱼᱟ, ᱟᱠᱚᱣᱟᱜ ᱵᱮᱠᱛᱤᱜᱚᱛᱚ ᱯᱟᱨᱥᱚᱱᱟᱞ ᱢᱮᱴᱟᱨ ᱠᱟᱱᱟ᱾ ᱦᱳᱭ, ᱛᱚ ᱚᱱᱟ, ᱟᱨ ᱡᱟᱦᱟᱸᱴᱟᱜ ᱫᱚ ᱠᱟᱱᱟ ᱥᱮ, ᱚᱱᱟ ᱫᱚ ᱤᱧ ᱛᱮᱦᱮᱧ ᱞᱟᱹᱭ ᱢᱟ, ᱱᱚᱣᱟ ᱫᱚ ᱯᱩᱨᱟᱹ ᱣᱟᱨᱞᱰ ᱨᱮᱱ ᱦᱚᱲ ᱠᱚ ᱵᱟᱲᱟᱭᱟ, ᱱᱚᱣᱟ ᱫᱚ ᱫᱷᱟᱹᱨᱛᱤ ᱠᱟᱱᱟ᱾ ᱪᱚᱞᱚ, ᱫᱷᱟᱹᱨᱛᱤ ᱠᱟᱱᱟ᱾ ᱦᱮᱸ, ᱱᱚᱣᱟ ᱮᱴᱟᱜ ᱦᱚᱲ ᱮᱴᱟᱜ ᱞᱟᱹᱭ ᱜᱮ ᱵᱟᱭ ᱫᱟᱲᱮᱭᱟᱜᱼᱟ᱾ ᱱᱚᱣᱟ ᱢᱳᱵᱟᱭᱤᱞ ᱫᱚ ᱚᱠᱚᱭ ᱦᱚᱸ ᱵᱟᱭ ᱞᱟᱹᱭᱟ ᱠᱚᱢᱯᱤᱭᱩᱴᱟᱨ ᱠᱟᱱᱟ᱾ ᱜᱚᱴᱟ ᱫᱷᱟᱹᱨᱛᱤ ᱨᱮᱱ ᱦᱚᱲ ᱩᱫᱩᱜ ᱟᱭ ᱢᱮ, ᱠᱩᱞᱤᱭᱮᱢ ᱡᱮ ᱱᱚᱣᱟ ᱪᱮᱫ ᱠᱟᱱᱟ? ᱢᱤᱫᱴᱮᱱ ᱠᱟᱹᱴᱤᱡ ᱜᱤᱫᱽᱨᱟᱹ ᱜᱮ ᱟᱢ ᱜᱟᱯᱟ ᱩᱫᱩᱜ ᱟᱭ ᱢᱮ ᱥᱮᱛᱟᱜ ᱵᱮᱲᱟ, "ᱵᱟᱹᱵᱩ, ᱱᱚᱣᱟ ᱪᱮᱫ ᱠᱟᱱᱟ?" ᱞᱟᱹᱭ ᱢᱮ, "ᱢᱳᱵᱟᱭᱤᱞ ᱠᱟᱱᱟ ᱵᱟᱵᱟ᱾" ᱟᱪᱪᱷᱟ ᱜᱚᱝᱠᱮ, ᱤᱧ ᱞᱟᱹᱭ ᱫᱟᱹᱧ, ᱦᱮᱞᱳ ᱜᱚᱝᱠᱮ, ᱦᱮᱞᱳ, ᱦᱮᱞᱳ, ᱦᱮᱞᱳ᱾ ᱢᱤᱫᱴᱟᱝ, ᱟᱸᱡᱚᱢ ᱢᱮ ᱜᱚᱝᱠᱮ, ᱡᱟᱦᱟᱸ ᱞᱟᱹᱭ ᱫᱟᱢ ᱫᱷᱟᱹᱨᱛᱤ ᱜᱮ ᱵᱚᱸᱜᱟ ᱠᱟᱱᱟ, ᱚᱱᱟ ᱠᱟᱛᱷᱟ ᱡᱟᱦᱟᱸᱢ ᱞᱟᱹᱭ ᱫᱟ, ᱢᱤᱫᱴᱟᱝ ᱡᱤᱱᱤᱥ ᱨᱮᱱᱟᱜ ᱵᱟᱨᱭᱟ ᱯᱮᱭᱟ ᱧᱩᱛᱩᱢ ᱦᱮᱱᱟᱜᱼᱟ ᱥᱮ ᱵᱟᱹᱱᱩᱜ? ᱧᱩᱛᱩᱢ? ᱟᱨᱮ, ᱧᱩᱛᱩᱢ ᱟᱵᱚ ᱵᱚ ᱮᱢ ᱠᱟᱜᱼᱟ ᱪᱮ ᱢᱟᱹᱱᱢᱤ ᱠᱚ ᱮᱢ ᱠᱟᱜᱼᱟ? ᱡᱟᱦᱟᱸ, ᱦᱮᱸ, ᱮᱢ ᱠᱟᱜ ᱜᱮᱠᱚ, ᱠᱤᱱᱛᱩ ᱡᱤᱱᱤᱥᱴᱟ ᱫᱚ ᱢᱤᱫᱴᱟᱝ᱾ ᱧᱩᱛᱩᱢ ᱫᱚ ᱢᱟᱹᱱᱢᱤ ᱵᱚᱱ ᱮᱢ ᱠᱟᱣᱫᱟ ᱛᱚ᱾ ᱠᱞᱤᱭᱟᱨ ᱱᱟ ᱛᱚ? ᱚᱱᱟᱜᱤᱧ ᱢᱮᱱᱫᱟ, ᱧᱩᱛᱩᱢ ᱫᱚ ᱢᱟᱹᱱᱢᱤ ᱵᱚ ᱮᱢ ᱠᱟᱜᱼᱟ᱾ ᱦᱳᱭ, ᱚᱠᱚᱭ ᱞᱟᱹᱭ ᱫᱟᱲᱮᱭᱟᱜᱼᱟᱭ ᱡᱮ, ᱦᱮᱸ, ᱚᱠᱚᱭ ᱞᱟᱹᱭ ᱫᱟᱲᱮᱭᱟᱜᱼᱟ, ᱡᱟᱦᱟᱸᱭ ᱜᱮ ᱞᱟᱹᱭᱟᱭ ᱵᱮᱠᱛᱤᱜᱚᱛᱚᱭ ᱞᱟᱹᱭ ᱫᱟᱲᱮᱭᱟᱜᱼᱟ ᱱᱚᱣᱟ ᱫᱚ ᱫᱷᱟᱹᱨᱛᱤ ᱠᱟᱱᱟ, ᱚᱠᱚᱭ ᱫᱚᱭ ᱞᱟᱹᱭᱟ ᱱᱚᱣᱟ ᱯᱨᱤᱛᱷᱤᱵᱤ ᱠᱟᱱᱟ, ᱚᱠᱚᱭ ᱫᱚᱭ ᱞᱟᱹᱭ ᱫᱟᱲᱮᱭᱟᱜᱼᱟ ᱵᱚᱥᱢᱚᱛᱟ ᱠᱟᱱᱟ, ᱚᱠᱚᱭ ᱫᱚᱭ ᱞᱟᱹᱭᱟ ᱚᱛ ᱠᱟᱱᱟ, ᱚᱠᱚᱭ ᱫᱚᱭ ᱞᱟᱹᱭᱟ ᱟᱨᱦᱚᱸ ᱟᱵᱚᱣᱟᱜ ᱫᱚ ᱡᱟᱦᱟᱸ ᱡᱟᱦᱮᱨ ᱟᱭᱳ ᱠᱟᱱᱟᱭ ᱟᱵᱚᱣᱟᱜ ᱟᱲᱟᱝ ᱛᱮᱫᱚ᱾ ᱢᱟᱱᱮ ᱟᱭᱢᱟ ᱫᱤᱥᱚᱢ ᱨᱮ ᱟᱭᱢᱟ ᱧᱩᱛᱩᱢ ᱢᱮᱱᱟᱜᱼᱟ, ᱠᱤᱱᱛᱩ ᱡᱤᱱᱤᱥᱴᱟᱜ ᱫᱚ ᱢᱤᱫᱴᱟᱝ ᱜᱮ ᱠᱟᱱᱟ᱾ ᱛᱚ ᱤᱧᱟᱹᱜ ᱢᱮᱱ ᱫᱚ ᱠᱟᱱᱟ, ᱡᱟᱦᱟᱸ ᱵᱚᱸᱜᱟ ᱢᱟᱱᱮ, ᱵᱚᱸᱜᱟ ᱨᱮᱱᱟᱜ ᱠᱚᱱᱥᱮᱯᱴ ᱡᱟᱦᱟᱸ ᱠᱟᱱᱟ ᱜᱚᱝᱠᱮ, ᱵᱚᱸᱜᱟ ᱠᱟᱛᱷᱟ ᱡᱟᱦᱟᱸᱧ ᱨᱚᱲ ᱠᱟᱱᱟ ᱥᱮ, ᱵᱚᱸᱜᱟ ᱢᱟᱱᱮ ᱫᱚ ᱪᱮᱫ ᱠᱟᱱᱟ? ᱵᱚᱸᱜᱟ ᱢᱟᱱᱮ ᱫᱚ ᱡᱟᱱᱟᱢ ᱟᱭᱳ ᱜᱮ ᱤᱧᱤᱡ ᱵᱚᱸᱜᱟ ᱠᱟᱱᱟᱭ᱾ ᱚᱱᱠᱟᱜᱮ ᱱᱩᱭ ᱡᱟᱦᱟᱸᱭᱟᱜ ᱮᱱᱮᱢ ᱛᱮ ᱤᱧ ᱵᱟᱧᱪᱟᱣ ᱢᱤᱱᱟᱹᱧᱟ, ᱩᱱᱤ ᱜᱮᱛᱚ ᱵᱚᱸᱜᱟᱧ ᱢᱮᱛᱟᱭᱟ᱾ ᱪᱚᱞᱚ, ᱱᱚᱣᱟ ᱜᱮᱛᱚ ᱟᱵᱚ ᱠᱚ ᱛᱟᱞᱟ ᱨᱮᱫᱚ ᱰᱤᱯᱷᱟᱨᱮᱱᱥ ᱢᱮᱱᱟᱜ ᱟᱠᱟᱫ᱾ ᱤᱧ ᱫᱚ ᱡᱟᱱᱟᱢ ᱟᱭᱳ ᱫᱚ ᱡᱟᱱᱟᱢ ᱟᱭᱳ, ᱢᱟᱱᱮ ᱟᱭᱳ ᱫᱚ ᱟᱭᱳ ᱜᱮ ᱢᱮᱛᱟᱭᱟ᱾ ᱵᱚᱸᱜᱟ ᱠᱟᱱᱟᱭ ᱫᱚ᱾ ᱜᱚᱝᱠᱮ᱾ ᱵᱚᱸᱜᱟ ᱪᱮᱫᱟᱜ? ᱵᱚᱸᱜᱟ ᱫᱚ ᱵᱟᱝ ᱠᱟᱱᱟᱭ᱾ ᱤᱧ ᱟᱭᱳ ᱫᱚ ᱵᱚᱸᱜᱟ ᱵᱟᱭ ᱦᱩᱭ ᱫᱟᱲᱮᱭᱟᱜᱼᱟ᱾ ᱟᱭᱳ ᱵᱚᱱ ᱢᱮᱛᱟᱭ ᱟᱭᱳ ᱠᱟᱱᱟ᱾ ᱟᱸᱡᱚᱢ ᱢᱮ, ᱟᱸᱡᱚᱢ ᱢᱮ ᱵᱟᱥ, ᱜᱚᱝᱠᱮ᱾ ᱟᱭᱳ ᱜᱮᱛᱚ ᱠᱟᱯᱷᱤᱭᱟ᱾ ᱟᱫᱚ ᱚᱸᱰᱮ ᱠᱷᱚᱱᱟᱜ ᱪᱮᱫᱟᱜ ᱵᱚᱸᱜᱟ ᱞᱟᱜᱟᱣ ᱦᱩᱭᱩᱜᱼᱟ ᱚᱱᱟ ᱨᱮ? ᱟᱭᱳ ᱵᱚᱱ ᱢᱮᱛᱟᱭ ᱠᱟᱱᱟ, ᱚᱠᱚᱭ ᱫᱚ ᱜᱚᱜᱚ ᱠᱚ ᱢᱮᱛᱟᱭᱟ, ᱚᱠᱚᱭ ᱫᱚ ᱛᱚᱣᱟ ᱫᱟᱦᱮ ᱠᱚ ᱢᱮᱛᱟ ᱠᱚᱣᱟ, ᱟᱨᱦᱚᱸ ᱱᱟᱱᱟ ᱨᱚᱠᱚᱢ ᱧᱩᱛᱩᱢ ᱛᱮᱠᱚ ᱢᱮᱛᱟ ᱠᱚᱣᱟ᱾ ᱮᱱᱠᱷᱟᱱ ᱜᱚᱝᱠᱮ, ᱡᱟᱦᱟᱸ ᱫᱚ ᱵᱚᱸᱜᱟ ᱠᱟᱛᱷᱟᱴᱟᱜ ᱪᱮᱫ ᱠᱟᱱᱟ? ᱵᱚᱸᱜᱟ ᱢᱟᱱᱮ ᱪᱮᱫ ᱠᱟᱱᱟ? ᱵᱚᱸᱜᱟ ᱢᱟᱱᱮ ᱡᱟᱦᱟᱸ ᱫᱚ ᱪᱮᱫᱟᱜ ᱵᱚᱱ ᱢᱮᱛᱟᱜ ᱠᱟᱱᱟ? ᱢᱟᱱᱮ ᱵᱚᱸᱜᱟ ᱢᱟᱱᱮ ᱚᱸᱰᱮ ᱟᱵᱚ ᱵᱮᱥ ᱡᱟᱦᱟᱸᱭ ᱠᱟᱹᱢᱤᱭᱟᱭ, ᱱᱟᱯᱟᱭ ᱠᱟᱹᱢᱤᱭᱟᱭ ᱡᱟᱦᱟᱸᱭ ᱥᱮ ᱩᱱᱤᱭᱟᱜ ᱮᱱᱮᱢ ᱛᱮ ᱟᱵᱚ ᱵᱟᱧᱪᱟᱣ ᱵᱚᱱ ᱛᱟᱦᱮᱱᱟ, ᱩᱱᱠᱩ ᱜᱮᱛᱚ ᱵᱚᱸᱜᱟ ᱵᱚ᱾ ᱟᱨ ᱡᱟᱦᱟᱸᱭ ᱵᱟᱹᱲᱤᱡ ᱵᱚᱸᱜᱟ, ᱵᱟᱹᱧ ᱵᱩᱡᱽ ᱞᱮᱫᱟ᱾ ᱵᱚᱸᱜᱟ ᱪᱤᱞᱤ? ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫ ᱵᱚᱱ ᱢᱮᱛᱟᱭᱟ? ᱱᱩᱭ ᱫᱚ ᱢᱤᱫᱴᱟᱝ ᱥᱚᱢᱟᱡᱽ ᱞᱟᱹᱜᱤᱫ ᱱᱟᱯᱟᱭᱮ ᱠᱟᱹᱢᱤ ᱠᱮᱫᱟ, ᱵᱮᱥ ᱦᱚᱲ ᱠᱟᱱᱟᱭ᱾ ᱟᱨ ᱢᱤᱫᱴᱟᱝ ᱠᱤᱪᱷᱩ ᱚᱱᱠᱟᱱ ᱜᱮ ᱟᱵᱚ ᱥᱚᱢᱟᱡᱽ ᱞᱟᱹᱜᱤᱫ ᱡᱟᱦᱟᱸᱭ ᱵᱟᱹᱲᱤᱡ ᱠᱚ ᱠᱟᱹᱢᱤᱭᱮᱫᱟ, ᱩᱱᱠᱩ ᱫᱚ ᱪᱮᱞᱮ? ᱜᱩᱱᱰᱟ ᱥᱮ ᱪᱳᱨ ᱥᱮ ᱰᱟᱠᱟᱛ ᱵᱚᱱ ᱢᱮᱛᱟ ᱠᱚᱣᱟ, ᱱᱩᱠᱩ ᱫᱚ ᱵᱟᱹᱲᱤᱡ ᱦᱚᱲ ᱵᱚᱱ ᱢᱮᱛᱟ ᱠᱚᱣᱟ᱾ ᱚᱱᱠᱟᱜᱮ ᱛᱮᱦᱮᱧ ᱡᱟᱦᱟᱸ ᱵᱷᱟᱜᱮ ᱡᱤᱱᱤᱥ ᱠᱟᱱᱟ, ᱵᱷᱟᱜᱮ ᱡᱤᱱᱤᱥᱮ ᱫᱟᱱᱟ ᱮᱢᱟ, ᱩᱱᱤ ᱫᱚ ᱵᱚᱸᱜᱟ ᱵᱩᱨᱩ ᱨᱩᱯ ᱛᱮᱜᱮᱢ ᱢᱟᱱᱟᱣᱮᱭᱟ᱾ ᱟᱨ ᱡᱟᱦᱟᱸ ᱵᱟᱹᱲᱤᱡ ᱡᱤᱱᱤᱥᱮ ᱮᱢᱚᱜᱼᱟᱭ, ᱩᱱᱤ ᱫᱚ ᱡᱟᱦᱟᱸ ᱫᱚ ᱵᱚᱸᱜᱟ ᱵᱩᱨᱩ ᱨᱩᱯ ᱛᱮ᱾ ᱦᱮᱸ, ᱡᱟᱦᱟᱸ ᱫᱚ ᱡᱟᱦᱟᱸᱭ ᱵᱟᱹᱲᱤᱡ ᱡᱤᱱᱤᱥᱮ ᱫᱟᱱ ᱟᱵᱚᱱᱟᱭ, ᱩᱱᱤ ᱠᱤ ᱟᱢ ᱚᱱᱟᱢ ᱢᱮᱱ ᱫᱟᱲᱮᱭᱟᱜᱼᱟ? ᱟᱪᱪᱷᱟ, ᱱᱚᱣᱟ ᱠᱟᱛᱷᱟ ᱨᱮᱱᱟᱜ ᱠᱟᱹᱴᱤᱡ ᱤᱧ ᱞᱟᱹᱭ ᱛᱟᱞᱟᱝ᱾ ᱢᱮᱱᱟ ᱠᱚ ᱵᱟᱝ, ᱵᱚᱸᱜᱟ ᱞᱮᱠᱟᱱ ᱠᱩᱲᱤ᱾ ᱟᱸᱡᱚᱢ ᱠᱟᱜ ᱟᱢ ᱥᱮ? ᱚᱱᱟ ᱫᱚ ᱟᱵᱚ ᱫᱚ ᱚᱱᱟ ᱫᱚᱵᱚᱱ ᱥᱩᱱᱫᱚᱨᱡᱚ ᱛᱮ ᱵᱚᱸᱜᱟ, ᱦᱮᱸ, ᱚᱱᱟ ᱫᱚ ᱥᱩᱱᱫᱚᱨᱡᱚ ᱛᱮ ᱵᱚᱸᱜᱟ ᱞᱮᱠᱟ ᱵᱚᱱ ᱞᱟᱹᱭ ᱟᱠᱟᱫᱼᱟ ᱦᱳᱭᱛᱳ᱾ ᱦᱮᱸ, ᱵᱚᱸᱜᱟ ᱞᱮᱠᱟ᱾ ᱛᱟᱨ ᱢᱟᱱᱮ ᱵᱚᱸᱜᱟ ᱱᱤᱥᱪᱚᱭ ᱧᱮᱞ ᱟᱠᱟᱫ ᱠᱚᱣᱟ ᱵᱚ ᱡᱟᱦᱟᱸ ᱛᱤᱥ ᱵᱟᱝ ᱡᱟᱦᱟᱸ ᱛᱤᱥ᱾ ᱛᱚᱵᱮ ᱥᱮ ᱞᱟᱹᱭ ᱫᱚ ᱚᱱᱟ ᱞᱮᱠᱟ᱾ ᱵᱟᱠᱚ ᱢᱮᱱᱟ, ᱟᱨᱮ ᱵᱚᱸᱜᱟ ᱫᱚ ᱵᱟᱝ ᱜᱚᱝᱠᱮ, ᱵᱮᱥ ᱡᱤᱱᱤᱥ ᱜᱮ ᱵᱚᱸᱜᱟ᱾ ᱤᱱᱟᱹ ᱯᱳᱭᱞᱳ ᱨᱮ ᱪᱮᱫ ᱠᱟᱛᱷᱟᱧ ᱞᱟᱹᱭ ᱠᱮᱫᱟ? ᱡᱟᱦᱟᱸ ᱵᱮᱥ ᱡᱤᱱᱤᱥ ᱡᱟᱦᱟᱸ ᱴᱷᱮᱱ ᱜᱮ ᱩᱛᱯᱚᱱᱱᱚ, ᱚᱱᱟ ᱜᱮ ᱵᱚᱸᱜᱟ᱾ ᱱᱟᱯᱟᱭ ᱡᱤᱱᱤᱥ, ᱢᱟᱱᱚᱵ ᱡᱟᱹᱛᱤ ᱠᱚᱞᱭᱟᱱ ᱞᱟᱹᱜᱤᱫ, ᱚᱱᱟ ᱜᱮ ᱵᱚᱸᱜᱟ᱾ ᱚᱠᱚᱭ ᱵᱚᱸᱜᱟ ᱧᱮᱞ ᱟᱠᱟᱫᱮᱭᱟᱭ ᱥᱮ ᱩᱱᱤ ᱦᱟᱹᱱ ᱠᱟᱱᱟ, ᱨᱚᱝ ᱱᱚᱝᱠᱟᱱ ᱛᱟᱭᱟ, ᱚᱱᱟ ᱫᱚ ᱵᱟᱝ ᱠᱟᱱᱟ᱾ ᱡᱟᱦᱟᱸ ᱵᱮᱥ ᱡᱤᱱᱤᱥ, ᱵᱮᱥ ᱡᱤᱱᱤᱥ᱾ ᱚᱱᱟ ᱱᱚᱜᱼᱚᱭ ᱩᱱᱤ ᱡᱮ ᱱᱟᱯᱟᱭᱮ ᱧᱮᱞᱚᱜ ᱠᱟᱱᱟ, ᱚᱱᱮ ᱡᱮ ᱚᱱᱟ ᱠᱷᱟᱹᱛᱤᱨ ᱜᱮ ᱵᱚᱸᱜᱟ ᱞᱮᱠᱟ᱾ ᱚᱱᱟ ᱵᱮᱥ ᱢᱮᱫ ᱵᱮᱥ ᱡᱤᱱᱤᱥ᱾ ᱟᱪᱪᱷᱟ, ᱛᱟ ᱱᱚᱣᱟ ᱠᱟᱛᱷᱟ ᱨᱮᱱᱟᱜ ᱪᱮᱫ ᱠᱟᱱᱟ? ᱟᱨᱮ ᱵᱚᱸᱜᱟ ᱛᱟᱞᱟᱭᱮᱱᱟᱭ, ᱵᱮᱥ ᱦᱩᱭᱱᱟ ᱠᱤ ᱚᱱᱟ ᱫᱚ? ᱢᱤᱫᱴᱟᱝ ᱢᱟᱹᱱᱢᱤ ᱵᱚᱸᱜᱟ ᱛᱟᱞᱟ ᱠᱟᱛᱮ ᱫᱚ ᱪᱮᱫ ᱵᱚᱱ ᱢᱮᱛᱟᱭᱟ? ᱩᱱᱤ ᱫᱚ, ᱟᱫᱚ ᱩᱱᱤ ᱫᱚ ᱵᱮᱥᱮ ᱦᱩᱭᱩᱜ ᱵᱟᱭ ᱦᱩᱭᱩᱜ, ᱟᱫᱚ ᱵᱟᱹᱲᱤᱡ ᱫᱚ ᱵᱟᱭ ᱠᱟᱹᱢᱤ ᱫᱟᱲᱮᱭᱟᱜᱼᱟ᱾ ᱟᱸᱡᱚᱢ ᱢᱮ, ᱚᱱᱟ ᱜᱮᱛᱚᱧ ᱞᱟᱹᱭᱮᱜᱼᱟ ᱡᱮ ᱢᱤᱫᱴᱮᱱ ᱢᱟᱹᱱᱢᱤ ᱜᱚᱡ ᱮᱱᱟᱭ, ᱟᱫᱚ ᱪᱮᱫ ᱵᱚ ᱞᱟᱹᱭᱟ? ᱵᱚᱸᱜᱟ ᱛᱟᱞᱟᱭᱮᱱᱟᱭ᱾ ᱟᱪᱪᱷᱟ, ᱚᱱᱟ ᱦᱩᱭᱱᱟ᱾ ᱯᱷᱮᱨ ᱟᱸᱡᱚᱢ ᱞᱮ, ᱟᱸᱡᱚᱢ ᱞᱮ ᱱᱟᱥᱮ᱾ ᱤᱱᱟᱹ ᱛᱟᱭᱚᱢ ᱪᱮᱫ ᱠᱚ ᱞᱟᱹᱭᱫᱟ? ᱡᱮ ᱵᱟᱝ, ᱚᱸᱰᱮ ᱪᱮᱫ ᱦᱩᱭᱩᱜ ᱠᱟᱱᱟ? ᱵᱚᱸᱜᱟᱭᱮᱭᱟᱞᱮ᱾ ᱟᱨ ᱪᱮᱫ ᱠᱚ ᱞᱟᱹᱭᱟ? ᱚᱸᱰᱮ ᱥᱤᱢ ᱞᱮ ᱵᱚᱸᱜᱟ ᱠᱮᱫᱮᱭᱟ᱾ ᱦᱳᱭ ᱜᱚᱝᱠᱮ, ᱟᱫᱚ ᱵᱚᱸᱜᱟ ᱫᱚ ᱚᱱᱟᱜᱮ᱾ ᱟᱨ ᱯᱷᱤᱨ ᱟᱢ ᱡᱚᱠᱷᱚᱱ ᱚᱸᱰᱮ ᱠᱩᱞᱤᱭᱮᱫ ᱢᱮᱭᱟ, "ᱥᱟᱱᱩ ᱵᱟᱹᱵᱩ, ᱛᱟᱦᱞᱮ ᱵᱚᱸᱜᱟ ᱞᱮᱠᱟᱱ ᱠᱩᱲᱤ ᱪᱮᱫ?" ᱵᱟᱝ, ᱵᱮᱥᱟᱜ ᱡᱟᱦᱟᱸ ᱠᱟᱱᱟ, ᱚᱱᱟᱜᱮ ᱵᱚᱸᱜᱟ ᱠᱟᱱᱟ᱾ ᱛᱚᱵᱮ ᱵᱚᱸᱜᱟ ᱨᱮᱱᱟᱜ ᱰᱮᱯᱷᱤᱱᱮᱥᱚᱱ ᱪᱮᱫ ᱠᱟᱱᱟ? ᱵᱮᱥ ᱡᱤᱱᱤᱥ ᱜᱮᱛᱚ᱾ ᱩᱱᱤ ᱦᱤᱥᱟᱹᱵ ᱛᱮ ᱚᱱᱟ ᱵᱮᱥ ᱡᱤᱱᱤᱥ ᱦᱩᱭᱱᱟ᱾ ᱩᱱᱤ ᱥᱤᱢᱮᱢ ᱠᱩᱴᱟᱹᱢᱮ ᱠᱟᱱᱟ, ᱢᱮᱱᱫᱚ ᱥᱤᱢ ᱞᱮ ᱵᱚᱸᱜᱟᱭᱮ ᱠᱟᱱᱟ, ᱵᱮᱥ ᱡᱤᱱᱤᱥ ᱠᱟᱱᱟ᱾ ᱩᱱᱤ ᱛᱮ ᱡᱟᱦᱟᱸᱭᱮᱢ ᱵᱚᱸᱜᱟᱭᱮ ᱠᱟᱱᱟ, ᱟᱸᱡᱚᱢ ᱢᱮ ᱜᱚᱝᱠᱮ, ᱥᱤᱢ ᱠᱩᱴᱟᱹᱢ ᱫᱚ ᱟᱞᱟᱫᱟ ᱢᱤᱫᱴᱟᱝ ᱤᱭᱟᱹ ᱢᱮᱱᱟᱜᱼᱟ, ᱚᱱᱮ ᱛᱤᱧ ᱞᱟᱹᱭᱟᱫ ᱢᱮᱭᱟ, ᱮᱱᱟᱱ ᱨᱮᱱᱟᱜ ᱥᱤᱢ ᱪᱤᱠᱟᱹᱭ ᱠᱟᱱᱟ? ᱥᱤᱢᱮᱢ ᱵᱚᱸᱜᱟ ᱠᱮᱫᱮᱭᱟ ᱥᱮ ᱵᱟᱝ? ᱚᱱᱟ ᱞᱟᱹᱭ ᱢᱮ᱾ ᱛᱟᱦᱞᱮ ᱚᱱᱠᱟ ᱢᱟ ᱜᱚᱝᱠᱮ, ᱤᱧ ᱛᱟᱦᱞᱮ ᱚᱱᱠᱟ ᱢᱟ ᱫᱚᱢᱮᱧ ᱞᱟᱹᱭ ᱫᱟᱲᱮᱭᱟᱜᱼᱟ ᱡᱮ ᱟᱞᱮ ᱱᱚᱰᱮ ᱢᱤᱫᱴᱮᱱ ᱪᱤᱱᱤᱧ ᱫᱚᱦᱚ ᱞᱮᱭᱟ, ᱦᱮᱸ, ᱟᱹᱰᱤ ᱜᱟᱱ ᱢᱩᱡ ᱠᱚᱠᱚ ᱚᱞ ᱞᱮᱫᱟ, ᱩᱱᱠᱩ ᱡᱚᱛᱚᱧ ᱵᱚᱸᱜᱟ ᱠᱮᱫ ᱠᱚᱣᱟ, ᱢᱩᱡ ᱤᱧ ᱵᱚᱸᱜᱟ ᱠᱮᱫ ᱠᱚᱣᱟ᱾ ᱥᱤᱢ ᱵᱚᱸᱜᱟ ᱫᱚ ᱵᱮᱥ ᱡᱤᱱᱤᱥ ᱪᱮᱫᱟᱜ ᱵᱟᱝ ᱠᱟᱱᱟ? ᱟᱢᱟᱜ ᱦᱚᱲ ᱡᱤᱣᱤ ᱡᱟᱹᱛᱤ ᱨᱮ ᱵᱮᱥᱮ ᱠᱟᱹᱢᱤᱭᱮᱫᱟ, ᱵᱟᱝ ᱠᱟᱱᱟ? ᱟᱨ ᱛᱟ ᱵᱚᱞᱮ ᱠᱤ ᱢᱤᱫᱴᱮᱱ ᱦᱚᱲ ᱵᱚᱸᱜᱟ ᱠᱤ ᱵᱮᱥᱮ ᱠᱟᱹᱢᱤᱭᱟ ᱡᱤᱣᱤ ᱡᱟᱹᱛᱤ ᱨᱮ? ᱦᱚᱲ ᱡᱤᱞ ᱠᱤ ᱟᱵᱚ ᱵᱚᱱ ᱡᱚᱢᱟ? ᱤᱧ ᱫᱚ ᱚᱱᱟ ᱫᱚ ᱵᱟᱹᱧ ᱞᱟᱹᱭᱟ, ᱟᱢ ᱵᱟᱢ ᱵᱩᱡᱽ ᱞᱮᱫᱟ᱾ ᱤᱧ ᱢᱮᱱᱫᱟ, ᱦᱮᱸ, ᱵᱚᱸᱜᱟ ᱞᱮᱠᱟᱱ ᱠᱩᱲᱤ, ᱚᱱᱟ ᱥᱟᱶᱛᱮ ᱯᱷᱮᱨ ᱢᱮᱱᱫᱟᱢ ᱵᱚᱸᱜᱟ ᱛᱟᱞᱟᱭᱮᱱᱟ᱾ ᱟᱸᱡᱚᱢ ᱢᱮ ᱜᱚᱝᱠᱮ, ᱚᱱᱟ ᱯᱷᱮᱨ ᱮᱢ ᱞᱟᱹᱭ, ᱦᱟᱯᱮ ᱱᱟᱥᱮ, ᱯᱷᱮᱨ ᱚᱱᱟ ᱠᱟᱛᱷᱟ ᱨᱮᱜᱮ ᱯᱷᱮᱨ ᱟᱨ ᱢᱤᱫᱴᱮᱱ ᱠᱟᱛᱷᱟ ᱦᱤᱡᱩᱜ ᱠᱟᱱᱟ, ᱥᱤᱢ ᱞᱮ ᱵᱚᱸᱜᱟ ᱠᱮᱫᱮᱭᱟ, ᱥᱩᱠᱨᱤ ᱞᱮ ᱵᱚᱸᱜᱟ ᱠᱮᱫᱮᱭᱟ᱾ ᱯᱷᱮᱨ ᱟᱨᱦᱚᱸ ᱚᱱᱟ ᱨᱮᱜᱮ ᱦᱤᱡᱩᱜ ᱠᱟᱱᱟ, ᱦᱮᱸ ᱥᱮ? ᱵᱚᱸᱜᱟ ᱛᱟᱞᱟ ᱠᱮᱫᱮᱭᱟᱞᱮ᱾ ᱯᱷᱮᱨ ᱱᱚᱣᱟ ᱵᱚᱸᱜᱟ ᱩᱱᱟᱹᱜ ᱡᱟᱭᱜᱟ ᱡᱟᱭᱜᱟ ᱡᱚᱲᱤ ᱵᱚᱸᱜᱟ ᱵᱚᱸᱜᱟ ᱛᱮᱜᱮ ᱯᱮᱨᱮᱡ ᱟᱠᱟᱱᱟ, ᱵᱟᱴ ᱵᱚᱸᱜᱟ ᱨᱮᱱᱟᱜ ᱮᱱᱠᱷᱟᱱ ᱢᱟᱱᱮ ᱵᱚᱸᱜᱟ ᱛᱟᱞᱟ ᱡᱟᱦᱟᱸ ᱫᱚ, ᱦᱮᱸ ᱜᱚᱝᱠᱮ, ᱱᱚᱜᱼᱚᱭ ᱡᱟᱦᱟᱸ ᱵᱚᱸᱜᱟ ᱛᱟᱞᱟ, ᱵᱚᱸᱜᱟ ᱛᱟᱞᱟ ᱫᱚ ᱛᱤᱨᱮᱵᱚᱱ ᱵᱚᱸᱜᱟ ᱛᱟᱞᱟ ᱠᱚᱣᱟ? ᱡᱟᱦᱟᱸᱭ ᱫᱚ ᱵᱟᱯᱞᱟ ᱠᱟᱛᱮᱫ ᱥᱮ ᱦᱟᱹᱱᱤ ᱦᱚᱸ ᱠᱩᱲᱤ ᱜᱤᱫᱽᱨᱟᱹ ᱦᱚᱸ ᱦᱟᱸᱰᱮ ᱵᱚᱸᱜᱟ ᱛᱟᱞᱟᱭᱟ ᱠᱚ, ᱱᱩᱭ ᱦᱚᱸ ᱱᱚᱰᱮ ᱚᱲᱟᱜ ᱛᱟᱞᱟᱭᱟ, ᱵᱚᱸᱜᱟ ᱛᱟᱞᱟᱭᱟ ᱠᱚ᱾ ᱟᱫᱚ ᱚᱱᱟ ᱨᱮᱱᱟᱜ ᱵᱟᱯᱞᱟ ᱨᱮᱱᱟᱜ, ᱵᱟᱯᱞᱟ ᱯᱚᱨᱮ ᱡᱟᱦᱟᱸ ᱡᱤᱭᱚᱱ ᱠᱟᱱᱟ ᱜᱚᱝᱠᱮ, ᱚᱱᱟ ᱫᱚ ᱵᱚᱸᱜᱟ ᱵᱩᱨᱩ ᱥᱟᱞᱟᱜ ᱡᱚᱲᱤᱛᱚ, ᱢᱟᱱᱮ ᱱᱚᱜᱼᱚᱭ, ᱩᱱᱤ ᱴᱷᱮᱱ ᱠᱷᱚᱱ ᱫᱚ ᱵᱟᱹᱲᱤᱡ ᱡᱤᱱᱤᱥ ᱫᱚ ᱟᱞᱚ ᱛᱩᱫᱩᱜ ᱢᱟ᱾ ᱢᱟᱱᱮ ᱡᱮᱞᱮᱠᱟ ᱢᱤᱫᱴᱟᱝ ᱚᱠᱚᱭ ᱴᱷᱮᱱ ᱠᱷᱚᱱ? ᱩᱱᱤ ᱡᱟᱦᱟᱸᱭ ᱵᱚᱱ ᱵᱚᱸᱜᱟ ᱛᱟᱞᱟᱭᱮ ᱠᱟᱱᱟ, ᱡᱮᱢᱚᱱ ᱫᱷᱚᱨᱚ ᱤᱭᱟᱹ ᱠᱚᱨᱮ, ᱵᱟᱯᱞᱟ ᱯᱚᱨᱮ ᱡᱮᱢᱚᱱ ᱠᱚ ᱠᱩᱴᱟᱹᱢ ᱠᱚᱣᱟ, ᱟᱨ ᱠᱚᱲᱟ ᱜᱤᱫᱽᱨᱟᱹ ᱡᱟᱶᱟᱭ ᱠᱚ ᱠᱩᱴᱟᱹᱢ ᱦᱚᱪᱚ ᱠᱚᱣᱟ, ᱟᱨ ᱡᱟᱦᱟᱸᱭ ᱠᱩᱲᱤ ᱜᱤᱫᱽᱨᱟᱹ ᱦᱚᱸ ᱦᱟᱸᱰᱮ, ᱢᱟᱱᱮ ᱵᱚᱸᱜᱟ ᱛᱟᱞᱟ ᱠᱚᱣᱟ ᱠᱚ ᱟᱨᱠᱤ, ᱢᱟᱱᱮ ᱚᱲᱟᱜ ᱛᱟᱞᱟ, ᱥᱚᱨᱤ, ᱵᱚᱸᱜᱟ ᱛᱟᱞᱟ ᱫᱚ ᱵᱟᱝ, ᱢᱟᱱᱮ ᱚᱲᱟᱜ ᱵᱚᱸᱜᱟ ᱛᱟᱞᱟ ᱟᱨᱠᱤ, ᱚᱲᱟᱜ ᱨᱮᱱ ᱵᱚᱸᱜᱟ ᱛᱟᱞᱟ ᱟᱨᱠᱤ᱾ ᱟᱪᱪᱷᱟ᱾ ᱟᱨ ᱱᱩᱭ ᱡᱟᱦᱟᱸᱭ ᱵᱟᱹᱲᱤᱡ ᱮᱱᱟᱭ, ᱩᱱᱤ ᱡᱟᱦᱟᱸᱭ ᱵᱚᱸᱜᱟ ᱛᱟᱞᱟᱭᱮᱱ? ᱦᱮᱸ, ᱩᱱᱤ ᱫᱚ ᱵᱚᱸᱜᱟ ᱥᱟᱞᱟᱜ ᱮ ᱢᱮᱥᱟᱭᱮᱱᱟᱭ, ᱟᱫᱚ ᱤᱱᱟᱹ ᱯᱚᱨᱮ ᱩᱱᱤ ᱫᱚ ᱱᱚᱣᱟ ᱚᱛ ᱥᱟᱞᱟᱜ ᱮ ᱢᱮᱥᱟᱭᱮᱱᱟ, ᱥᱮ ᱱᱚᱣᱟ ᱯᱨᱟᱠᱨᱤᱛᱤᱠ ᱥᱟᱞᱟᱜ ᱮ ᱢᱮᱥᱟᱭᱮᱱᱟ, ᱵᱚᱸᱜᱟ ᱵᱩᱨᱩ ᱥᱟᱞᱟᱜ᱾ ᱟᱪᱪᱷᱟ᱾ ᱚ᱾ ᱮᱱᱠᱷᱟᱱ ᱩᱱᱤ ᱫᱚ ᱛᱟᱦᱞᱮ ᱵᱚᱸᱜᱟ ᱛᱟᱞᱟᱭᱮᱱᱟᱭ᱾ ᱵᱚᱸᱜᱟ ᱛᱟᱞᱟ ᱨᱮᱱᱟᱜ ᱚᱱᱟ ᱜᱮ, ᱦᱮᱸ, ᱚᱱᱟ ᱠᱟᱛᱷᱟ ᱜᱮᱛᱚ ᱦᱤᱡᱩᱜ ᱠᱟᱱᱟ᱾ ᱵᱚᱸᱜᱟ, ᱩᱱᱤ ᱫᱚ ᱪᱮᱫ ᱠᱷᱟᱹᱛᱤᱨ ᱵᱚᱸᱜᱟ ᱛᱟᱞᱟᱭᱮᱱᱟ? ᱟᱫᱚ ᱩᱱᱤ ᱴᱷᱮᱱ ᱠᱷᱚᱱ ᱫᱚ ᱵᱟᱹᱲᱤᱡ ᱯᱚᱫᱟᱱ ᱫᱚ ᱡᱤᱱᱤᱥ ᱫᱚ ᱫᱷᱟᱹᱨᱛᱤ ᱨᱮ ᱟᱫᱚ ᱵᱟᱝ ᱧᱟᱢᱚᱜᱼᱟ᱾ ᱡᱟ ᱛᱟᱦᱮᱸ ᱠᱟᱱᱟ ᱡᱮᱣᱮᱫ ᱛᱟᱦᱮᱸ ᱨᱮ, ᱡᱟᱦᱟᱸ ᱠᱤᱪᱷᱩ ᱠᱚᱨᱟᱣ ᱠᱮᱫᱟᱭ, ᱵᱚᱸᱜᱟ ᱛᱟᱞᱟᱭᱮᱱᱟ᱾ ᱢᱟᱱᱮ ᱟᱫᱚ ᱩᱱᱤ ᱴᱷᱮᱱ ᱫᱚ ᱟᱫᱚ ᱵᱟᱹᱲᱤᱡ ᱫᱚ ᱵᱟᱭ ᱠᱚᱨᱟᱣ ᱫᱟᱲᱮᱭᱟᱜᱼᱟ᱾ ᱡᱟᱦᱟᱸ ᱫᱚ ᱵᱚᱸᱜᱟ ᱱᱚᱣᱟ ᱫᱷᱟᱹᱨᱛᱤ ᱡᱮᱢᱚᱱᱮ ᱠᱚᱨᱟᱣ ᱮᱫᱟ, ᱫᱷᱟᱹᱨᱛᱤ ᱱᱚᱣᱟ ᱯᱨᱚᱠᱨᱤᱛᱤ ᱱᱚᱣᱟ ᱠᱤ ᱵᱟᱹᱲᱤᱡ ᱮ ᱠᱚᱨᱟᱣ ᱮᱫᱟ? ᱵᱟᱭ ᱠᱚᱨᱟᱣ ᱮᱫᱟ᱾ ᱩᱱᱤ ᱫᱚ ᱵᱮᱥ ᱞᱟᱹᱜᱤᱫ ᱜᱮ᱾ ᱛᱟᱭ ᱚᱱᱟ ᱵᱚᱸᱜᱟ ᱧᱩᱛᱩᱢ ᱛᱮᱵᱚᱱ ᱟᱵᱚ ᱪᱷᱟᱹᱴᱭᱟᱹᱨ ᱟᱠᱟᱫᱮᱭᱟ ᱠᱚ᱾ ᱟᱵᱚ ᱠᱤ ᱟᱵᱚᱨᱮᱱ ᱟᱹᱨᱤ ᱜᱮ ᱞᱟᱹᱭ ᱫᱟᱭ, ᱤᱧᱟᱹᱜ ᱢᱚᱱ ᱜᱚᱲᱟ ᱠᱟᱛᱷᱟ ᱫᱚ ᱵᱟᱝ ᱠᱟᱱᱟ᱾ ᱟᱵᱚᱣᱟᱜ ᱡᱟᱦᱟᱸ ᱟᱹᱨᱤ ᱠᱟᱱᱟ, ᱢᱟᱹᱡᱷᱤ ᱟᱹᱨᱤ ᱨᱮᱱᱟᱜ ᱡᱟᱦᱟᱸ ᱨᱟᱭᱨᱤᱛ ᱟᱹᱨᱤᱪᱟᱹᱞᱤ, ᱦᱳᱭᱛᱳ ᱚᱱᱟ ᱧᱩᱛᱩᱢ ᱛᱮᱦᱚᱸ ᱚᱠᱟ ᱡᱟᱭᱜᱟ ᱨᱮ ᱵᱤᱠᱨᱤᱛᱤᱭᱮᱫ ᱜᱮᱭᱟ ᱠᱚ, ᱠᱤᱱᱛᱩ ᱜᱟᱹᱦᱤᱨ ᱛᱮᱛᱮᱫ ᱛᱮᱫ ᱫᱚ ᱵᱟᱠᱚ ᱛᱩᱱᱩᱢ ᱛᱤᱭᱳᱜ ᱟᱠᱟᱫ ᱠᱷᱟᱹᱛᱤᱨ ᱦᱳᱭᱛᱳ ᱱᱚᱣᱟ ᱱᱚᱝᱠᱟ ᱪᱟᱞᱟᱜ ᱠᱟᱱᱟ, ᱚᱯᱚᱠᱟᱞᱪᱟᱨ ᱪᱟᱞᱟᱜ ᱠᱟᱱᱟ᱾ ᱦᱩᱭ ᱫᱟᱲᱮᱭᱟᱜᱼᱟ, ᱵᱟᱝ ᱫᱚ ᱵᱟᱝ᱾ ᱛᱚ ᱯᱷᱤᱨ ᱩᱱᱤ ᱧᱩᱛᱩᱢ ᱛᱮ ᱚᱸᱰᱮ ᱫᱟᱠᱟ ᱫᱚᱠᱟ ᱠᱚ ᱫᱚᱦᱚᱭᱟ, ᱯᱷᱤᱨ ᱚᱱᱟᱨᱮ, ᱟᱯᱮ ᱥᱮᱫ ᱚᱠᱟ ᱞᱮᱠᱟ ᱵᱟᱹᱧ ᱵᱟᱲᱟᱭᱟ, ᱱᱚᱛᱮ ᱧᱮᱞ ᱵᱟᱲᱟ ᱦᱩᱭ ᱠᱟᱱᱟ᱾ ᱟᱨ ᱯᱷᱤᱨ ᱚᱸᱰᱮ ᱚᱱᱟ ᱦᱚᱞᱚᱝ ᱠᱚ ᱮᱨᱟᱜ ᱛᱮ ᱛᱟᱞᱟ ᱢᱟᱞᱟ ᱨᱮ, ᱴᱷᱤᱠ ᱜᱮᱭᱟ, ᱟᱨ ᱫᱟᱠᱟ ᱠᱚ ᱦᱩᱨᱩᱵ ᱠᱟᱛᱟᱭᱟ, ᱦᱮᱸ ᱥᱮ? ᱟᱫᱚ ᱥᱮᱛᱟᱜ ᱠᱚ ᱧᱮᱞᱟ, ᱯᱟᱸᱡᱟ ᱠᱚ ᱯᱟᱸᱡᱟᱭᱟ ᱚᱸᱰᱮ᱾ ᱚᱱᱠᱟ ᱢᱮᱱᱟᱜᱼᱟ ᱪᱮ? ᱦᱮᱸ, ᱴᱚᱴᱷᱟ ᱴᱚᱴᱷᱟ ᱫᱚ ᱢᱮᱱᱟᱜ ᱜᱮᱭᱟ ᱚᱱᱠᱟ ᱦᱚᱸ᱾ ᱟᱸᱡᱚᱢ ᱵᱟᱲᱟ ᱦᱩᱭ ᱠᱟᱱᱟ ᱟᱞᱮ ᱥᱮᱫ᱾ ᱚᱱᱟ ᱨᱮᱱᱟᱜ ᱠᱟᱨᱚᱱ ᱫᱚ ᱪᱮᱫ? ᱚᱱᱟ ᱨᱮᱱᱟᱜ ᱠᱟᱨᱚᱱ ᱫᱚ ᱪᱮᱫ? ᱟᱞᱮ ᱥᱮᱫ ᱫᱚ ᱚᱱᱟ ᱠᱚᱫᱚ ᱩᱠᱩᱨ ᱵᱟᱝ ᱧᱮᱞ ᱦᱩᱭ ᱠᱟᱱᱟ᱾ ᱡᱟ ᱚᱱᱟ ᱚᱱᱟ ᱨᱮᱱᱟᱜ ᱠᱟᱨᱚᱱ ᱪᱮᱫ? ᱱᱤᱥᱪᱳᱭ ᱱᱮᱜᱮᱴᱤᱵᱷ ᱯᱚᱡᱤᱴᱤᱵᱷ ᱡᱟᱦᱟᱱᱟᱜ ᱜᱮ ᱢᱤᱫᱴᱟᱝ ᱢᱮᱱᱟᱜᱼᱟ, ᱛᱚ ᱚᱱᱟ ᱨᱮᱱᱟᱜ ᱜᱟᱹᱦᱤᱨ ᱛᱮᱛᱮᱫ ᱛᱮᱫᱚ ᱵᱟᱝ ᱨᱤᱥᱟᱨᱪ ᱦᱩᱭ ᱠᱟᱱᱟ᱾ ᱡᱟᱦᱟᱸ ᱯᱚᱭᱮᱱᱴ ᱮᱢ ᱥᱟᱵ ᱨᱟᱠᱟᱵ ᱠᱮᱫ᱾ ᱨᱤᱥᱟᱨᱪ ᱯᱮᱯᱟᱨ ᱠᱚ ᱡᱟᱦᱟᱸ ᱛᱤᱥ ᱧᱟᱢ ᱞᱮᱱᱠᱷᱟᱱ ᱟᱹᱰᱤ ᱵᱮᱥ᱾ ᱚᱵᱚᱥᱥᱳᱭ, ᱚᱵᱚᱥᱥᱳᱭ ᱫᱚᱨᱠᱟᱨ ᱠᱟᱱᱟ᱾ ᱡᱮᱠᱳᱱᱳ ᱡᱟᱦᱟᱱᱟᱜ ᱜᱮ ᱯᱨᱚᱢᱟᱱ ᱪᱷᱟᱲᱟ ᱤᱧ ᱯᱟᱦᱴᱟ ᱥᱮᱫ ᱠᱷᱚᱱ ᱫᱚ ᱚᱱᱟ ᱦᱚᱸ ᱡᱩᱫᱤ ᱨᱚᱝ ᱠᱟᱱᱟ, ᱤᱧ ᱦᱚᱸ ᱵᱟᱹᱧ ᱮᱠᱥᱮᱯᱴ ᱫᱟᱲᱮᱭᱟᱜᱼᱟ, ᱡᱚᱛᱚᱭ ᱥᱚᱢᱟᱡᱽ ᱨᱮᱱᱟᱜ ᱦᱳᱠ᱾ ᱡᱩᱫᱤ ᱚᱸᱰᱮ ᱠᱳᱱᱳ ᱞᱳᱠᱤᱠ ᱫᱟᱲᱮ ᱵᱟᱹᱱᱩᱜᱼᱟ, ᱠᱟᱨᱚᱱ ᱢᱟᱹᱱᱢᱤ ᱵᱟᱹᱧ ᱢᱮᱱ ᱫᱟᱲᱮᱭᱟᱜᱼᱟ ᱞᱤᱜᱮᱞ ᱵᱷᱟᱵᱛᱮ ᱟᱢ ᱱᱚᱣᱟ ᱠᱚᱨᱟᱣ ᱛᱮᱜᱮ ᱦᱩᱭᱩᱜᱼᱟ᱾ ᱡᱟᱦᱟᱸ ᱛᱤᱱ ᱵᱷᱳᱨ ᱚᱱᱟ ᱨᱮᱱᱟᱜ ᱯᱚᱡᱤᱴᱤᱵᱷ ᱞᱤᱜᱮᱞ ᱟᱢ ᱤᱭᱟᱹ ᱵᱟᱢ ᱧᱟᱢᱟ, ᱞᱳᱠᱤᱠ ᱫᱟᱲᱮ ᱵᱟᱹᱱᱩᱜᱼᱟ, ᱩᱱ ᱵᱷᱳᱨ ᱫᱚ ᱟᱢ ᱢᱤᱫᱴᱮᱱ ᱦᱚᱲ ᱵᱟᱢ ᱦᱚᱪᱚ ᱫᱟᱲᱮᱭᱟᱭᱟ᱾ ᱟᱨ ᱱᱚᱣᱟ ᱫᱚ ᱢᱤᱫᱴᱟᱝ ᱫᱷᱟᱨᱢᱤᱠ, ᱢᱟᱱᱮ ᱢᱤᱫᱴᱟᱝ ᱡᱟᱦᱟᱸ ᱵᱚᱸᱜᱟ ᱵᱩᱨᱩ ᱢᱟᱱᱟᱣ ᱵᱟᱛᱟᱣ ᱦᱚᱲ ᱫᱚ, ᱤᱧᱟᱹᱜ ᱢᱚᱱᱮᱧ ᱞᱟᱹᱭᱟ, ᱡᱟᱦᱟᱸᱭ ᱥᱟᱹᱨᱤ ᱵᱚᱸᱜᱟ ᱵᱩᱨᱩ ᱢᱟᱱᱟᱣ ᱵᱟᱛᱟᱣ ᱦᱚᱲ ᱫᱚ, ᱩᱱᱠᱩ ᱫᱚ ᱵᱟᱝ ᱠᱚ ᱦᱩᱭ ᱫᱟᱲᱮᱭᱟᱜᱼᱟ ᱡᱟᱦᱟᱸᱭ ᱫᱚ ᱟᱱᱞᱤᱜᱮᱞ ᱵᱷᱟᱵᱛᱮ ᱦᱚᱲᱮ ᱯᱟᱹᱛᱭᱟᱹᱣ ᱦᱚᱪᱚᱭᱮᱭᱟ᱾ ᱦᱩᱭ ᱫᱟᱲᱮᱭᱟᱜᱼᱟ ᱠᱚ ᱪᱤᱴᱤᱝ ᱵᱟᱡᱽ, ᱚᱱᱟ ᱧᱩᱛᱩᱢ ᱛᱮ ᱵᱷᱚᱱᱰᱟᱢᱤᱭᱮᱫᱼᱟ ᱠᱚ᱾ ᱡᱩᱫᱤ ᱜᱮ ᱠᱟᱱᱟ ᱚᱱᱟ ᱨᱮᱱᱟᱜ ᱦᱚᱸ, ᱡᱩᱫᱤ ᱵᱟᱝ ᱚᱱᱟ ᱨᱮᱱᱟᱜ ᱟᱪᱪᱷᱟ, ᱴᱷᱤᱠ ᱜᱮᱭᱟ᱾ ᱟᱨ ᱢᱤᱫᱴᱮᱡ ᱡᱤᱱᱤᱥ ᱤᱧ, ᱢᱟᱱᱮ ᱞᱟᱹᱭ ᱥᱟᱱᱟᱧ ᱠᱟᱱᱟ᱾ ᱟᱪᱪᱷᱟ, ᱛᱤᱥ ᱦᱚᱸ ᱱᱩᱠᱩ ᱡᱟᱦᱟᱸᱭ ᱠᱚ ᱵᱷᱚᱱᱰᱟᱢᱤᱭᱮᱫᱼᱟ ᱠᱚ, ᱱᱩᱠᱩ ᱵᱤᱨᱩᱫᱽ ᱨᱮ ᱪᱮᱫᱟᱜ ᱵᱟᱠᱚ ᱦᱩᱞᱥᱟᱹᱭᱟ ᱫᱷᱟᱨᱢᱤᱠ ᱠᱚ? ᱮᱠᱫᱚᱢ, ᱮᱠᱫᱚᱢ᱾ ᱤᱧᱟᱹᱜ ᱫᱚ ᱢᱮᱱᱟᱜ ᱜᱚᱝᱠᱮ᱾ ᱚᱡᱷᱟ ᱥᱚᱠᱟ ᱡᱟᱹᱨᱩᱲ ᱛᱟᱱᱛᱨᱤᱠ ᱠᱚ ᱫᱚᱦᱚ ᱠᱚᱣᱟ, ᱦᱮᱸ ᱥᱮ? ᱢᱚᱴᱟᱢᱩᱴᱤ ᱟᱞᱮ ᱠᱚ ᱡᱟᱦᱟᱸ ᱠᱚᱞᱮ ᱮᱠᱥᱯᱳᱡᱽ ᱟᱠᱟᱫ ᱠᱚᱣᱟ, ᱦᱮᱸ ᱥᱮ? ᱠᱷᱟᱥ ᱠᱟᱛᱮ ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞ ᱢᱮᱱᱟᱜ ᱠᱚᱣᱟ᱾ ᱱᱩᱠᱩ ᱠᱚ ᱵᱤᱨᱩᱫᱽ ᱨᱮ ᱢᱤᱫᱴᱮᱱ ᱦᱚᱸ ᱚᱱᱟ ᱠᱷᱤᱞᱟᱯ ᱨᱮ ᱵᱟᱠᱚ ᱠᱟᱨᱣᱟᱭ ᱞᱮᱫᱼᱟ᱾ ᱡᱮ ᱟᱨᱮ ᱟᱢ ᱟᱞᱮ ᱵᱚᱸᱜᱟ ᱧᱩᱛᱩᱢ ᱛᱮ ᱪᱮᱫᱟᱜ ᱱᱚᱝᱠᱟᱢ ᱠᱟᱹᱢᱤᱭᱟ? ᱪᱷᱟᱹᱛᱤᱠ ᱵᱚᱸᱜᱟ ᱧᱩᱛᱩᱢ, ᱪᱷᱟᱹᱛᱤᱠ ᱵᱚᱸᱜᱟ ᱦᱟᱢᱵᱩᱜ ᱠᱟᱛᱮ, ᱟᱵᱚᱨᱮᱱ ᱦᱚᱸ ᱦᱟᱢᱵᱩᱜ ᱠᱟᱛᱮ ᱪᱮᱫᱟᱜ ᱱᱚᱣᱟᱢ ᱠᱟᱹᱢᱤᱭᱮᱫᱟ? ᱱᱩᱠᱩ ᱵᱤᱨᱩᱫᱽ ᱨᱮ ᱨᱚᱲ ᱪᱮᱫᱟᱜ ᱵᱟᱠᱚ ᱨᱚᱲᱟ? ᱢᱟᱱᱮ ᱮᱠᱥᱮᱱ ᱪᱮᱫᱟᱜ ᱵᱟᱠᱚ ᱦᱟᱛᱟᱣᱟ? ᱮᱠᱫᱚᱢ ᱱᱚᱣᱟ ᱫᱚ ᱠᱚᱨᱛᱚᱵᱵᱚ ᱠᱟᱱᱟ, ᱱᱤᱦᱟᱹᱛ ᱜᱮ ᱡᱚᱛᱚ ᱫᱚᱨᱠᱟᱨ ᱠᱟᱱᱟ᱾ ᱟᱫᱚ ᱡᱮᱦᱮᱛᱩ ᱤᱧᱟᱹᱜ ᱫᱚ ᱡᱟᱦᱟᱸ ᱛᱤᱱᱟᱹᱜ ᱱᱚᱣᱟ ᱤᱫᱤ ᱠᱟᱛᱮ ᱚᱵᱷᱤᱜᱽᱜᱚᱛᱟ ᱜᱚᱝᱠᱮ, ᱞᱟᱹᱭᱟᱹᱧ, ᱱᱤᱡᱮ ᱡᱩᱫᱤ ᱟᱡ ᱡᱟᱦᱟᱸᱭ ᱥᱴᱮᱱᱰ ᱯᱚᱭᱮᱱᱴ ᱵᱟᱝ ᱠᱮᱴᱮᱡ ᱜᱮᱛᱟᱭᱟ, ᱱᱤᱡᱮᱨ ᱵᱟᱭ ᱡᱩᱫᱤ ᱟᱭᱟᱜ ᱵᱷᱤᱛ, ᱟᱡ ᱡᱟᱦᱟᱸ ᱠᱩᱠᱞᱤ ᱠᱚ, ᱟᱡ ᱡᱟᱦᱟᱸ ᱛᱮᱫ, ᱢᱟᱱᱮ ᱪᱮᱫ ᱤᱧ ᱞᱟᱹᱭᱟ, ᱛᱟᱨ ᱢᱟᱱᱮ ᱛᱟᱦᱞᱮ ᱱᱚᱣᱟ ᱠᱟᱱ ᱜᱮᱭᱟ ᱨᱤᱡᱮᱱ, ᱢᱟᱱᱮ ᱟᱭᱟᱜ ᱮᱱᱠᱷᱟᱱ ᱵᱷᱤᱛ ᱵᱟᱝ ᱠᱮᱴᱮᱡᱼᱟ, ᱟᱭᱟᱜ ᱜᱮ ᱠᱚᱱᱥᱮᱯᱴ ᱵᱟᱝ ᱠᱞᱤᱭᱟᱨᱟ, ᱡᱟᱦᱟᱸ ᱠᱷᱟᱹᱛᱤᱨ ᱦᱟᱹᱱᱤ ᱵᱟᱭ ᱞᱟᱹᱭ ᱫᱟᱲᱮᱭᱟᱜ ᱠᱟᱱᱟ᱾ ᱡᱮᱦᱮᱛᱩ ᱦᱟᱹᱱᱤ ᱡᱚᱠᱷᱚᱱ ᱜᱮ ᱢᱮᱛᱟᱭᱟ ᱪᱮᱫᱟᱜ ᱮᱢ ᱱᱚᱝᱠᱟ, ᱛᱚᱠᱷᱚᱱ ᱩᱱᱤ ᱟᱨᱦᱚᱸ ᱱᱚᱰᱮ ᱠᱨᱚᱥ ᱠᱚᱥᱪᱮᱱ ᱫᱟᱲᱮᱭᱟᱜᱼᱟ᱾ ᱮᱠᱫᱚᱢ, ᱚᱵᱚᱥᱥᱳᱭ ᱛᱚ, ᱡᱮᱞᱮᱠᱟ ᱚᱱᱟ ᱵᱚᱛᱚᱨ, ᱟᱨ ᱚᱱᱟ ᱵᱚᱛᱚᱨ ᱠᱷᱟᱹᱛᱤᱨ ᱛᱮ ᱩᱱᱠᱩ ᱪᱮᱛᱟᱱ ᱨᱮ ᱮᱠᱥᱮᱱ ᱵᱟᱭ ᱦᱩᱭ ᱫᱟᱲᱮᱭᱟᱜ ᱠᱟᱱᱟ᱾ ᱵᱟᱥᱛᱚᱵ ᱠᱚᱫᱚ ᱱᱚᱣᱟ ᱜᱮ ᱠᱟᱱᱟ᱾ ᱡᱟᱦᱟᱸᱭ ᱰᱚᱠᱴᱚᱨ ᱡᱩᱫᱤ ᱢᱤᱫᱴᱟᱝ ᱨᱳᱜᱽ ᱪᱮᱫ ᱞᱮᱠᱟ ᱠᱟᱛᱮ, ᱢᱟᱱᱮ ᱚᱱᱟ ᱵᱷᱟᱭᱨᱟᱥ ᱛᱮᱜᱮ ᱟᱡ ᱮ ᱞᱚᱦᱚᱢᱚᱜᱼᱟᱭ, ᱱᱚᱣᱟ ᱨᱮᱱᱟᱜ ᱤᱭᱟᱹ ᱵᱟᱭ ᱵᱟᱲᱟᱭᱟ, ᱮᱸᱰᱮᱠᱷᱟᱱ ᱚᱱᱟ ᱫᱚ ᱤᱭᱟᱹ ᱫᱚ ᱵᱚᱛᱚᱨᱮ ᱵᱩᱡᱷᱟᱹᱣ ᱵᱟᱠᱷᱟᱱ ᱪᱮᱫ? ᱩᱱᱤ ᱚᱱᱠᱟᱱ ᱠᱚ ᱨᱩᱜᱤ ᱫᱚ ᱟᱡ ᱦᱮᱱᱰᱮᱞ ᱥᱮ ᱟᱡ ᱦᱟᱛ, ᱚᱱᱟ ᱫᱚ ᱚᱵᱚᱥᱥᱳᱭ ᱩᱱᱤᱭᱟᱜ ᱵᱤᱯᱚᱫᱡᱚᱱᱚᱠ ᱢᱤᱫᱴᱟᱝ ᱴᱨᱤᱴᱢᱮᱱᱴ ᱪᱟᱞᱟᱣ ᱠᱟᱛᱮ ᱟᱡ ᱜᱮ ᱞᱚᱦᱚᱢᱚᱜᱼᱟ᱾ ᱚᱱᱠᱟᱜᱮ ᱡᱟᱦᱟᱸᱭ ᱴᱷᱮᱱ ᱚᱱᱟ ᱨᱮᱱᱟᱜ ᱡᱟᱦᱟᱸ ᱯᱷᱩᱞ ᱤᱭᱟᱹ ᱵᱟᱹᱱᱩᱜᱼᱟ, ᱛᱚᱛᱛᱷᱚ ᱵᱟᱹᱱᱩᱜ ᱠᱷᱟᱱ᱾ ᱱᱚᱣᱟ ᱜᱮ ᱫᱩᱨᱵᱚᱞᱚᱛᱟ᱾ ᱟᱪᱪᱷᱟ, ᱟᱨ ᱢᱤᱫᱴᱮᱱ, ᱡᱟᱠ, ᱚᱱᱟ ᱢᱟ ᱩᱱᱠᱩᱣᱟᱜ, ᱤᱧᱟᱹᱜ ᱮᱱᱛᱮ ᱤᱧ ᱠᱩᱞᱤ᱾ ᱟᱪᱪᱷᱟ, ᱩᱱᱟᱹᱜ ᱜᱚᱱᱚᱴᱷᱚᱱ ᱨᱮᱱ ᱦᱚᱲ ᱢᱮᱱᱟᱜ ᱠᱚᱣᱟ, ᱦᱮᱸ ᱥᱮ? ᱤᱱᱟᱹᱜ ᱫᱷᱟᱨᱢᱤᱠ ᱦᱚᱲ ᱢᱮᱱᱟᱜ ᱟᱠᱟᱫ ᱠᱚᱣᱟ᱾ ᱤᱧ ᱡᱟᱦᱟᱸᱧ ᱠᱟᱹᱢᱤ ᱠᱟᱱᱟ, ᱱᱚᱣᱟ ᱵᱤᱨᱩᱫᱽ ᱨᱮ ᱪᱮᱫᱟᱜ ᱵᱟᱠᱚ ᱛᱤᱸᱜᱩᱱ ᱠᱟᱱᱟ? ᱤᱱᱟᱹᱜ ᱢᱟᱨᱟᱝ ᱢᱟᱨᱟᱝ ᱥᱚᱝᱜᱚᱴᱷᱚᱱ ᱨᱮᱱ ᱥᱚᱝᱜᱚᱴᱷᱚᱠ ᱦᱚᱲ ᱢᱮᱱᱟᱜ ᱟᱠᱟᱫ ᱠᱚᱣᱟ, ᱟᱹᱰᱤ ᱜᱟᱱ ᱫᱷᱚᱨᱚᱢ ᱨᱮᱱ ᱫᱷᱚᱨᱚᱢ ᱜᱩᱨᱩ ᱢᱮᱱᱟᱜ ᱟᱠᱟᱫ ᱠᱚᱣᱟ᱾ ᱤᱧ ᱡᱟᱦᱟᱸ ᱠᱚᱧ ᱨᱚᱲᱮᱫᱼᱟ, ᱦᱮᱸ ᱥᱮ, ᱱᱚᱣᱟ ᱢᱟ ᱚᱱᱟ ᱞᱟᱹᱜᱤᱫ ᱢᱟ ᱟᱹᱰᱤ, ᱪᱮᱫ ᱤᱧ ᱢᱮᱱᱟ, ᱟᱹᱰᱤ ᱟᱹᱰᱤ ᱰᱮᱧᱡᱟᱨ᱾ 26 ᱵᱚᱪᱷᱚᱨᱤᱧ ᱦᱩᱭᱱᱟ, 26 ᱵᱚᱪᱷᱚᱨᱤᱧ ᱦᱩᱭᱱᱟ᱾ ᱟᱨ ᱩᱱᱠᱩ ᱞᱟᱹᱜᱤᱫ ᱢᱟ ᱟᱨᱚ ᱰᱮᱧᱡᱟᱨ, ᱡᱟᱦᱟᱸᱭ ᱚᱫᱷᱭᱚ ᱥᱚᱢᱟᱡᱽ ᱡᱚᱱ ᱜᱚᱱᱚᱛᱟᱱᱛᱨᱤᱠ ᱠᱩᱲᱤ ᱵᱟᱵᱟ ᱯᱚᱥᱛᱟᱨ, ᱚᱡᱷᱟ ᱜᱩᱨᱩ, ᱚᱡᱷᱟ ᱥᱚᱠᱟ ᱡᱚᱱ ᱜᱚᱱᱚᱛᱟᱱᱛᱨᱤᱠ ᱠᱚᱵᱤᱨᱟᱡᱽ ᱯᱚᱥᱛᱟᱨ, ᱢᱟᱱᱮ ᱵᱩᱡᱷᱟᱹᱣᱮᱫᱼᱟ ᱛᱚ, ᱡᱚᱛᱚ ᱠᱚ, ᱡᱚᱛᱚ ᱫᱷᱚᱨᱚᱢ ᱨᱮ ᱢᱤᱫ ᱥᱟᱶ ᱨᱮᱜᱮ᱾ ᱱᱩᱠᱩ ᱤᱧ ᱵᱤᱨᱳᱫᱷ ᱨᱮ ᱮᱠᱥᱮᱱ ᱵᱟᱠᱚ ᱦᱟᱛᱟᱣ ᱮᱫᱟ᱾ ᱤᱧ ᱚᱱᱟ ᱵᱟᱹᱧ ᱵᱩᱡᱽ ᱫᱟᱲᱮᱭᱟᱜ ᱠᱟᱱᱟ, ᱪᱮᱫᱟᱜ ᱵᱟᱠᱚ ᱦᱟᱛᱟᱣ ᱮᱫᱟ? ᱦᱳᱭ, ᱟᱫᱚ ᱚᱱᱟ ᱫᱚ ᱮᱠᱪᱩᱭᱮᱞᱤ ᱡᱷᱚᱛᱚ ᱠᱷᱚᱱᱟᱜ ᱢᱟᱨᱟᱝ ᱠᱟᱛᱷᱟ ᱵᱩᱡᱷᱟᱹᱜ ᱠᱟᱱᱟ, ᱱᱚᱜᱼᱚᱭ ᱛᱚ ᱟᱢ ᱡᱚᱵᱟᱵ ᱠᱩᱠᱞᱤ ᱨᱮᱱᱟᱜ ᱛᱮᱞᱟ ᱩᱱᱠᱩ ᱴᱷᱮᱱ ᱵᱟᱹᱱᱩᱜᱼᱟ᱾ ᱢᱤᱫᱴᱟᱝ ᱞᱚᱡᱤᱠ, ᱡᱮ ᱧᱮᱞ ᱢᱮ ᱜᱚᱝᱠᱮ, ᱞᱤᱜᱮᱞ ᱵᱷᱟᱵᱛᱮ ᱢᱟᱹᱱᱢᱤ ᱫᱚ ᱟᱢ ᱫᱚ ᱵᱤᱪᱟᱹᱨᱮᱢ ᱫᱩᱲᱩᱵ ᱟᱭᱟ ᱥᱮ, ᱢᱤᱫᱴᱟᱝ ᱟᱱᱞᱤᱜᱮᱞ ᱵᱷᱟᱵᱛᱮ ᱢᱟᱹᱱᱢᱤ ᱚᱦᱚᱢ ᱥᱟᱥᱚᱱ ᱫᱟᱲᱮ ᱠᱮᱭᱟ᱾ ᱢᱚᱱᱮ ᱨᱮ ᱪᱮᱫ ᱢᱮᱱᱟᱜ ᱛᱟᱭᱟ, ᱤᱧᱟᱹᱜ ᱢᱚᱱᱮ ᱨᱮ ᱪᱮᱫ ᱢᱮᱱᱟᱜᱼᱟ, ᱚᱱᱟ ᱢᱚᱱᱮ ᱨᱮᱱᱟᱜ ᱠᱟᱛᱷᱟ ᱵᱩᱡᱽ ᱠᱟᱛᱮ ᱤᱧ ᱪᱮᱛᱟᱱ ᱨᱮ ᱮᱠᱥᱮᱱ ᱮᱢ ᱦᱟᱛᱟᱣ ᱫᱟᱲᱮᱭᱟᱜᱼᱟ? ᱵᱟᱢ ᱦᱟᱛᱟᱣ ᱫᱟᱲᱮᱭᱟᱜᱼᱟ᱾ ᱚᱱᱠᱟᱜᱮ ᱞᱤᱜᱮᱞ, ᱡᱟᱦᱟᱸ ᱞᱤᱜᱮᱞ ᱵᱷᱟᱵ ᱛᱮᱜᱮ ᱛᱚ ᱥᱚᱢᱟᱡᱽ ᱨᱮ, ᱫᱤᱥᱚᱢ ᱨᱮ ᱮᱠᱥᱮᱱ ᱫᱚᱠᱚ ᱦᱟᱛᱟᱣᱟ ᱥᱮ ᱥᱚᱝᱵᱤᱫᱷᱟᱱ ᱨᱮ ᱪᱟᱞᱟᱜ ᱠᱟᱱᱟ ᱞᱤᱜᱮᱞ ᱵᱷᱟᱵ ᱛᱮᱜᱮ᱾ ᱚᱱᱠᱟᱜᱮ ᱩᱱᱠᱩ ᱞᱤᱜᱮᱞᱤ, ᱩᱱᱠᱩ ᱡᱩᱫᱤ ᱟᱢ ᱨᱚᱝ ᱰᱟᱦᱟᱨ ᱛᱮᱢ ᱛᱟᱲᱟᱢᱟ, ᱛᱟᱦᱚᱞᱮ ᱛᱚ ᱪᱤᱠᱟᱹᱛᱮ ᱟᱢ ᱵᱚᱦᱚᱜ ᱛᱤᱨᱩᱵ ᱠᱟᱛᱮ ᱜᱮ ᱛᱟᱦᱮᱱᱟ᱾ ᱠᱩᱢᱵᱽᱲᱩ ᱠᱤ ᱠᱳᱱᱳ ᱫᱤᱱ ᱠᱚᱲᱟᱢ ᱯᱷᱩᱞᱟᱹᱣ ᱠᱟᱛᱮ ᱟᱹᱪᱩᱨ ᱵᱟᱲᱟᱜᱼᱟ? ᱚᱱᱟᱜᱮ, ᱢᱟᱱᱮ, ᱪᱮᱫᱟᱜ ᱥᱮ ᱟᱯᱱᱟᱨ ᱢᱟ ᱳᱯᱮᱱᱞᱤ ᱫᱟᱬᱟ ᱦᱩᱭᱩᱜ ᱠᱟᱱᱟ, ᱳᱯᱮᱱᱞᱤ ᱯᱨᱳᱜᱨᱟᱢ ᱦᱩᱭᱩᱜ ᱠᱟᱱᱟ, ᱳᱯᱮᱱᱞᱤ ᱯᱷᱤᱞᱰ ᱨᱤᱧ ᱪᱟᱞᱟᱜ ᱠᱟᱱᱟ, ᱫᱤᱱᱟᱹᱢ ᱫᱤᱱᱤᱧ ᱪᱟᱞᱟᱜ ᱠᱟᱱᱟ, ᱦᱮᱸ ᱥᱮ? ᱛᱚ, ᱦᱮᱸ, ᱫᱤᱱᱟᱹᱢ ᱫᱤᱱ ᱞᱮᱠᱟᱜᱤᱧ ᱪᱟᱞᱟᱜ ᱠᱟᱱᱟ᱾ ᱡᱟᱹᱥᱛᱤ ᱪᱮᱫᱟᱜ ᱥᱮ ᱟᱯᱱᱟᱨ ᱦᱚᱸ ᱠᱟᱹᱢᱤ ᱠᱚ ᱢᱮᱱᱟᱜ, ᱛᱟᱦᱮᱱ ᱠᱟᱱᱟ, ᱯᱟᱨᱥᱚᱱᱟᱞ ᱤᱭᱟᱹ ᱠᱟᱹᱢᱤ ᱠᱚ, ᱚᱱᱟ ᱠᱚ ᱛᱟᱦᱮᱱ ᱠᱟᱱᱟ᱾ ᱛᱚ ᱚᱸᱰᱮ ᱠᱷᱚᱱ ᱡᱟᱦᱟᱸ ᱛᱤᱱᱨᱮ ᱞᱟᱹᱠᱛᱤᱜ ᱠᱟᱱᱟ, ᱩᱱ ᱨᱮᱢᱟ ᱯᱷᱤᱞᱰ ᱨᱤᱧ ᱪᱟᱞᱟᱜ ᱠᱟᱱ ᱜᱮᱭᱟ᱾ ᱛᱚ ᱚᱱᱟ ᱡᱤᱱᱤᱥ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱵᱟᱹᱲᱤᱡ ᱤᱧ ᱠᱟᱹᱢᱤ ᱠᱟᱱᱟ, ᱛᱚ ᱯᱷᱤᱨ ᱤᱧ ᱛᱚ ᱨᱚᱠᱟᱣ ᱪᱟᱹᱦᱤᱭᱮ, ᱨᱚᱠᱟᱣ ᱪᱟᱹᱦᱤᱭᱮ ᱥᱮ ᱤᱧ ᱵᱟᱨ ᱵᱟᱨᱤᱧ ᱱᱮᱣᱛᱟᱭᱮᱫ ᱵᱚᱱᱟ, ᱴᱷᱤᱠ ᱜᱮᱭᱟ ᱵᱷᱟᱭ, ᱟᱢ ᱳᱣᱟᱱ ᱵᱟᱭ ᱳᱣᱟᱱ ᱫᱮᱞᱟ ᱦᱤᱡᱩᱜ ᱢᱮ, ᱫᱮᱞᱟ ᱫᱩᱲᱩᱵ ᱟᱞᱟᱝ, ᱦᱮᱸ ᱥᱮ ᱵᱟᱝ? ᱫᱩᱲᱩᱵ ᱢᱮ᱾ ᱛᱮᱦᱮᱧ ᱫᱷᱟᱹᱨᱤᱡ ᱛᱮ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ ᱥᱟᱭᱚᱱ ᱵᱟᱹᱵᱩ, ᱦᱮᱸ ᱥᱮ? ᱡᱮᱭᱥᱮ ᱠᱤ ᱳᱯᱮᱱ ᱪᱮᱞᱮᱧᱡᱽ ᱵᱟᱫ ᱠᱟᱛᱮ, ᱡᱮᱢᱚᱱ ᱢᱚᱫᱚᱱ ᱫᱟ ᱞᱟᱹᱭ ᱫᱟᱲᱮᱭᱟᱜᱼᱟ, ᱦᱮᱸ ᱥᱮ? ᱱᱩᱠᱩ ᱡᱟᱦᱟᱸᱭ ᱜᱮ ᱟᱠᱚ ᱠᱚ ᱯᱷᱳᱱ ᱠᱟᱹᱫᱤᱧ ᱛᱟᱦᱮᱱᱟ, ᱦᱮᱸ, ᱛᱟᱦᱞᱮ ᱫᱩᱲᱩᱵ ᱦᱩᱭᱩᱜᱼᱟ, ᱦᱮᱸ, ᱴᱷᱤᱠ ᱜᱮᱭᱟ, ᱟᱪᱪᱷᱟ, ᱴᱷᱤᱠ ᱜᱮᱭᱟ, ᱚᱠᱟᱨᱮ ᱞᱤᱠᱷᱤᱛᱚ ᱞᱟᱜᱟᱜᱼᱟ, ᱟᱞᱮᱭᱟᱜ ᱢᱤᱫᱴᱮᱡ ᱯᱨᱚᱥᱮᱥ ᱢᱮᱱᱟᱜᱼᱟ, ᱚᱱᱟ ᱯᱷᱚᱞᱳ ᱦᱩᱭᱩᱜ ᱛᱟᱢᱟ, ᱦᱮᱸ, ᱴᱷᱤᱠ ᱟᱪᱷᱮ, ᱤᱧ ᱯᱷᱚᱞᱳᱭᱟ᱾ ᱛᱚ ᱡᱟᱭᱦᱳᱠ, ᱩᱱᱤ ᱚᱞ ᱠᱮᱫᱟᱭ, ᱦᱮᱸ ᱥᱮ? ᱱᱚᱣᱟ ᱵᱟᱫ ᱠᱟᱛᱮ ᱛᱮᱦᱮᱧ ᱩᱱᱠᱩ ᱵᱟᱫ ᱠᱟᱛᱮ ᱡᱟᱦᱟᱸ ᱛᱤᱱᱟᱹᱜ ᱦᱚᱲ ᱛᱮᱦᱮᱧ ᱰᱤᱥᱠᱟᱥ ᱠᱚ ᱦᱮᱡ ᱟᱠᱟᱱᱟ, ᱳᱣᱟᱱ ᱵᱟᱭ ᱳᱣᱟᱱ, ᱪᱟᱦᱮ ᱵᱤᱦᱟᱨ ᱠᱷᱚᱱ, ᱡᱷᱟᱲᱠᱷᱚᱸᱰ ᱠᱷᱚᱱᱟᱜ, ᱩᱲᱤᱥᱥᱟ ᱠᱷᱚᱱᱟᱜ, ᱟᱥᱟᱢ ᱠᱷᱚᱱᱟᱜ, ᱦᱮᱸ ᱥᱮ, ᱵᱟᱝᱞᱟᱫᱮᱥ ᱠᱷᱚᱱᱟᱜ ᱦᱚᱲ ᱠᱚ ᱦᱮᱡ ᱟᱠᱟᱱᱟ᱾ ᱥᱟᱹᱨᱤ ᱠᱟᱛᱷᱟᱧ ᱞᱟᱹᱭᱟ, ᱡᱚᱛᱚ, ᱢᱟᱱᱮ, ᱤᱧ ᱡᱟᱦᱟᱸᱧ ᱨᱚᱲᱮᱫᱼᱟ, ᱚᱱᱟ ᱥᱟᱯᱳᱨᱴ ᱨᱮ, ᱵᱤᱨᱳᱫᱷ ᱨᱮᱫᱚ ᱵᱟᱝ᱾ ᱤᱧ ᱚᱱᱟ ᱛᱮᱦᱮᱧ ᱫᱷᱟᱹᱨᱤᱡ ᱱᱤᱱᱟᱹᱜ ᱥᱮᱨᱢᱟ ᱦᱩᱭᱱᱟ, ᱤᱧ ᱚᱱᱟᱧ ᱠᱷᱚᱡᱚᱜ ᱠᱟᱹᱱᱟᱹᱧ ᱡᱮ ᱤᱧ ᱵᱤᱨᱳᱫᱷ ᱞᱮᱠᱟᱱ ᱦᱚᱲ ᱡᱟᱦᱟᱸᱭ ᱠᱚ ᱦᱤᱡᱩᱜ ᱢᱟ, face to face, one by one ᱫᱩᱲᱩᱵ ᱠᱟᱛᱮ ᱜᱟᱞᱢᱟᱨᱟᱣ ᱦᱩᱭᱩᱜᱼᱟ᱾ ᱵᱟᱝ, ᱵᱟᱹᱧ ᱧᱟᱢᱮᱫ᱾ ᱪᱮᱞᱮᱧᱡᱽ ᱫᱚᱦᱚ ᱦᱩᱭ ᱠᱟᱱᱟ ᱟᱹᱰᱤ ᱫᱤᱱ᱾ ᱱᱚᱣᱟ ᱪᱮᱞᱮᱧᱡᱽ ᱮᱠᱥᱮᱯᱴ ᱨᱮ ᱥᱟᱹᱨᱤ ᱥᱟᱹᱨᱤᱧ ᱞᱟᱹᱭᱟᱢ ᱠᱟᱱᱟ, ᱯᱷᱟᱥᱴ ᱦᱚᱲ ᱥᱟᱱᱛᱟᱲ ᱨᱮᱱ ᱡᱩᱫᱤ ᱟᱵᱚ ᱵᱚᱱ ᱧᱮᱞᱟ, ᱞᱟᱭᱤᱵᱷ ᱪᱮᱞᱮᱧᱡᱽ, ᱚᱱᱠᱟ ᱚᱯᱷᱞᱟᱭᱤᱱ ᱨᱮᱫᱚ ᱫᱚᱢᱮ ᱪᱮᱞᱮᱧᱡᱽ ᱦᱩᱭ ᱠᱟᱱᱟ, ᱦᱮᱸ ᱥᱮ, ᱪᱟᱞᱟᱣ ᱦᱩᱭ ᱠᱟᱱᱟ ᱯᱷᱤᱞᱰ ᱨᱮ, ᱠᱟᱹᱢᱤ ᱦᱩᱭ ᱠᱟᱱᱟ ᱟᱹᱰᱤ, ᱟᱵᱚᱨᱮᱱ ᱥᱟᱶᱛᱮ ᱦᱚᱸ, ᱫᱤᱠᱩ ᱨᱮᱱ ᱥᱟᱶᱛᱮ ᱦᱚᱸ, ᱢᱩᱥᱞᱟᱹ ᱨᱮᱱ ᱥᱟᱶᱛᱮ ᱦᱚᱸ, ᱦᱮᱸ ᱥᱮ, ᱥᱚᱝᱜᱚᱴᱷᱚᱱ ᱯᱟᱦᱴᱟ ᱥᱮᱫ ᱠᱷᱚᱱ᱾ ᱛᱚᱵᱮ ᱥᱟᱹᱨᱤ ᱠᱟᱛᱷᱟᱧ ᱞᱟᱹᱭᱟ, ᱥᱟᱱᱛᱟᱲ ᱞᱮᱠᱟᱛᱮ ᱚᱱ ᱞᱟᱭᱤᱵᱷ ᱪᱮᱞᱮᱧᱡᱽ ᱨᱮᱱᱟᱜ ᱡᱟᱦᱟᱸ ᱠᱟᱹᱢᱤ ᱦᱚᱨᱟ, ᱚᱱᱟ ᱫᱚ ᱢᱚᱫᱚᱱ ᱫᱟ ᱥᱟᱶᱛᱮ ᱦᱩᱭ ᱞᱮᱱᱟ᱾ ᱢᱚᱫᱚᱱ ᱫᱟ ᱥᱟᱶᱛᱮ᱾ ᱢᱚᱫᱚᱱ ᱫᱟ ᱛᱮᱦᱮᱧ ᱦᱚᱸ ᱯᱷᱳᱱ ᱟᱹᱫᱤᱧ ᱛᱟᱦᱮᱱᱟ᱾ ᱨᱚᱧᱡᱚᱱ, ᱪᱮᱫ ᱞᱮᱠᱟ ᱢᱮᱱᱟᱜᱼᱟ? ᱦᱮᱸ, ᱵᱮᱥ ᱜᱮ᱾ ᱟᱢ ᱪᱮᱫ ᱞᱮᱠᱟ? ᱦᱮᱸ, ᱵᱮᱥ ᱜᱮ᱾ ᱥᱚᱡᱚᱱ ᱢᱮᱱᱟᱜ ᱟᱠᱟᱫ᱾ ᱦᱮᱸ, ᱵᱟᱢ ᱯᱷᱳᱱ ᱵᱟᱲᱟᱭᱮᱫᱟ, ᱵᱤᱡᱤ ᱜᱮ᱾ ᱟᱫᱚ ᱪᱟᱞᱟᱜ ᱥᱟᱱᱟᱧ ᱠᱟᱱᱟ᱾ ᱦᱮᱸ, ᱦᱤᱡᱩᱜ, ᱟᱨᱮ, ᱤᱧ ᱫᱚ ᱵᱮᱠᱛᱤ ᱵᱤᱨᱳᱫᱷᱤ ᱦᱚᱲ ᱫᱚ ᱛᱷᱚᱲᱮ ᱠᱟᱹᱱᱟᱹᱧ᱾ ᱤᱧ ᱫᱚ ᱢᱚᱛ ᱵᱤᱨᱳᱫᱷ ᱦᱚᱲ ᱠᱟᱹᱱᱟᱹᱧ᱾ ᱟᱢᱟᱜ ᱡᱟᱦᱟᱸ ᱢᱚᱛ ᱠᱟᱱᱟ, ᱢᱚᱛᱟᱢᱚᱛ ᱠᱟᱱ ᱛᱟᱢᱟ, ᱤᱧ ᱫᱚ ᱚᱱᱟ ᱢᱮᱱᱟᱜ ᱛᱤᱧᱟᱹ᱾ ᱯᱷᱮᱨ ᱦᱤᱡᱩᱜ ᱢᱮ, ᱜᱟᱞᱢᱟᱨᱟᱣ᱾ ᱠᱳᱱᱳ ᱫᱤᱠᱠᱚᱛ ᱵᱟᱹᱱᱩᱜᱼᱟ᱾ ᱮᱠᱫᱚᱢ ᱜᱚᱝᱠᱮ, ᱦᱳᱭ᱾ ᱵᱤᱨᱳᱫᱷ ᱫᱚ ᱵᱟᱝ ᱠᱟᱱᱟ᱾ ᱦᱳᱭ᱾ ᱟᱫᱚ ᱱᱩᱠᱩ, ᱟᱸᱡᱚᱢ ᱢᱮ ᱜᱚᱝᱠᱮ, ᱱᱚᱣᱟ ᱠᱚᱫᱚ ᱠᱤᱪᱷᱩ ᱫᱚ ᱩᱱᱠᱩ ᱚᱱᱫᱷᱚ ᱵᱷᱚᱠᱛᱚ ᱞᱮᱠᱟ᱾ ᱯᱷᱤᱨ ᱟᱢ ᱡᱩᱫᱤ, ᱚᱱᱟᱜᱮ ᱤᱧᱟᱹᱜ ᱢᱮᱱ ᱫᱚ, ᱟᱢ ᱡᱩᱫᱤ ᱱᱚᱛᱮ ᱤᱧᱮᱢ ᱯᱷᱮᱨ ᱴᱮᱜᱽ ᱮᱢ ᱞᱟᱜᱟᱣ ᱤᱧᱟ ᱡᱮ ᱥᱟᱶᱛᱟ ᱵᱟᱹᱭᱨᱤ ᱦᱚᱲ ᱠᱟᱱᱟᱭ, ᱫᱷᱚᱨᱚᱢ ᱵᱤᱨᱳᱫᱷᱤ, ᱵᱚᱸᱜᱟ ᱵᱟᱹᱭᱨᱤ ᱦᱚᱲ, ᱦᱳᱭ, ᱟᱢ ᱦᱤᱡᱩᱜ ᱢᱮ ᱥᱮ, ᱰᱤᱥᱠᱟᱥ ᱟᱞᱟᱝ᱾ ᱤᱧ ᱵᱟᱹᱭᱨᱤ ᱪᱮᱫᱟᱜ ᱤᱧ ᱵᱮᱱᱟᱜᱼᱟ, ᱦᱮᱸ ᱥᱮ ᱵᱟᱝ? ᱟᱨ ᱟᱢ ᱡᱩᱫᱤᱢ ᱵᱟᱲᱟᱭᱟ ᱤᱧ ᱵᱟᱹᱭᱨᱤ ᱠᱟᱹᱱᱟᱹᱧ ᱟᱨ ᱛᱷᱤᱨ ᱛᱷᱟᱨ ᱢᱮᱱᱟᱢᱟ, ᱛᱚ ᱵᱷᱟᱹᱭ ᱯᱷᱤᱨ ᱢᱩᱥᱠᱤᱞ ᱠᱟᱛᱷᱟ ᱠᱟᱱᱟ᱾ ᱛᱟᱦᱞᱮ ᱟᱢ ᱨᱚᱲ ᱠᱟᱛᱮ ᱵᱟᱝ ᱨᱚᱲ ᱠᱟᱛᱮ ᱥᱚᱢᱟᱱ ᱜᱮ᱾ ᱤᱧ ᱱᱤᱛ ᱦᱚᱧ ᱞᱟᱹᱭᱮᱜᱼᱟ ᱱᱚᱝᱠᱟ, ᱡᱟᱦᱟᱸ ᱫᱷᱚᱨᱚᱢ, ᱚᱱᱟ ᱤᱧᱟᱹᱜ ᱯᱟᱨᱥᱚᱱᱟᱞ ᱠᱟᱛᱷᱟᱧ ᱞᱟᱹᱭᱮᱜᱼᱟ, ᱡᱮ ᱤᱧ ᱥᱟᱭᱚᱱ ᱵᱟᱹᱵᱩ ᱦᱚᱧ, ᱟᱵᱚ ᱠᱩᱱᱟᱹ ᱵᱟᱹᱵᱩ ᱦᱚᱧ ᱢᱮᱱ ᱠᱟᱫᱮᱭᱟ, ᱦᱮᱸ, ᱚᱠᱟᱴᱟᱜ ᱠᱚᱞ ᱨᱮᱠᱚᱨᱰ ᱨᱮ ᱢᱮᱱᱟᱜ ᱠᱟᱜᱼᱟ᱾ ᱦᱮᱸ, ᱥᱩᱨ ᱫᱤᱱ ᱜᱮ ᱢᱤᱫᱴᱮᱱ, ᱪᱮᱫ ᱯᱳᱥᱴᱟᱨ ᱥᱟᱶᱛᱮ ᱨᱚᱯᱚᱲ ᱦᱩᱭᱩᱜ ᱠᱟᱱ ᱛᱟᱦᱮᱸᱜᱼᱟ, ᱦᱮᱸ ᱥᱮ? ᱯᱟᱥᱮᱡ ᱟᱢ ᱦᱚᱸᱢ ᱟᱸᱡᱚᱢ ᱠᱟᱜ ᱜᱮᱭᱟ᱾ ᱥᱟᱭᱚᱱ ᱵᱟᱹᱵᱩ ᱟᱸᱡᱚᱢ ᱠᱟᱜ ᱜᱮᱭᱟ ᱯᱟᱥᱮᱡ᱾ ᱩᱱᱤ ᱥᱟᱶᱛᱮ ᱨᱚᱯᱚᱲ ᱠᱟᱱ ᱛᱟᱦᱮᱱᱟ, ᱦᱮᱸ ᱥᱮ ᱵᱟᱝ? ᱚᱱᱟ ᱡᱟᱦᱟᱸ ᱴᱨᱤᱴᱢᱮᱱᱴ ᱵᱟᱠᱷᱨᱟ, ᱴᱨᱤᱴᱢᱮᱱᱴ ᱞᱟᱹᱭᱮᱫ ᱛᱟᱦᱮᱸᱜ᱾ ᱡᱟᱭᱦᱳᱠ, ᱯᱚᱨᱤᱢᱚᱞ ᱫᱚ ᱟᱹᱰᱤ ᱵᱮᱥ, ᱮᱢᱱᱤ ᱫᱚ ᱦᱚᱲ ᱛᱮ ᱵᱮᱥ ᱜᱮᱭᱟᱭ᱾ ᱩᱱᱤ ᱥᱟᱶᱛᱮ ᱨᱚᱯᱚᱲ ᱦᱩᱭᱩᱜ ᱠᱟᱱ ᱛᱟᱦᱮᱸᱫ᱾ ᱤᱧ ᱚᱱᱟ ᱞᱟᱹᱭ ᱠᱟᱹᱧ, ᱡᱩᱫᱤ ᱤᱧ ᱡᱟᱦᱟᱸ ᱫᱷᱚᱨᱚᱢ ᱨᱮᱱ ᱦᱚᱲ ᱜᱮ ᱡᱩᱫᱤ ᱤᱧᱮ ᱵᱩᱡᱷᱟᱹᱣ ᱦᱚᱪᱚ ᱫᱟᱲᱮᱭᱟᱹᱧᱟ, ᱮᱱ ᱠᱷᱟᱱ ᱩᱱᱤᱭᱟᱜ ᱫᱷᱚᱨᱚᱢ ᱤᱧ ᱯᱨᱚᱪᱟᱨᱟ, ᱩᱱᱤᱭᱟᱜ ᱫᱷᱚᱨᱚᱢ ᱨᱤᱧ ᱪᱟᱞᱟᱜᱼᱟ᱾ ᱮᱴᱞᱤᱥᱴ ᱤᱧ ᱛᱚ ᱱᱚᱣᱟ ᱵᱟᱲᱟᱭ ᱦᱚᱪᱚᱧ ᱢᱮ ᱡᱮ ᱚᱠᱟᱴᱟᱜ ᱫᱷᱚᱨᱚᱢ ᱵᱷᱟᱹᱜᱤ ᱵᱮᱥᱟ ᱥᱮ ᱚᱠᱟᱴᱟᱜ ᱫᱷᱚᱨᱚᱢ ᱞᱚᱡᱤᱠᱮᱞᱤ, ᱞᱚᱡᱤᱠ ᱢᱮᱱᱟᱜ ᱟᱠᱟᱫᱼᱟ, ᱦᱮᱸ ᱥᱮ? ᱥᱚᱨᱮᱥ ᱞᱟᱹᱭ ᱢᱮ, ᱤᱧ ᱚᱱᱟ ᱫᱷᱚᱨᱚᱢ ᱤᱧ ᱪᱟᱞᱟᱜᱼᱟ᱾ ᱡᱮ ᱦᱤᱞᱳᱜ ᱜᱮ ᱟᱢᱮᱢ ᱵᱩᱡᱷᱟᱹᱣ ᱠᱤᱫᱤᱧᱟ, ᱮᱱ ᱦᱤᱞᱳᱜ ᱜᱤᱧ ᱪᱟᱞᱟᱜᱼᱟ᱾ ᱥᱟᱹᱨᱤ ᱜᱮ ᱞᱟᱹᱭ, ᱮᱱ ᱦᱤᱞᱳᱜ ᱮᱠᱵᱟᱨᱮ ᱡᱟᱜᱤᱧ ᱠᱟᱹᱢᱤ ᱠᱟᱱᱟ, ᱦᱮᱸ ᱥᱮ? ᱱᱤᱛᱚᱜ ᱥᱮ ᱱᱤᱱᱟᱹᱜ ᱵᱚᱪᱷᱚᱨ ᱵᱚᱱᱫ ᱪᱟᱵᱟ ᱠᱟᱜ᱾ ᱢᱚᱸᱰᱷᱟᱭᱮᱱ ᱜᱮ᱾ ᱦᱳᱭ ᱜᱚᱝᱠᱮ, ᱟᱫᱚ ᱚᱠᱚᱭ ᱪᱮᱫ ᱞᱮᱠᱟ ᱵᱩᱡᱽ ᱫᱟᱭ, ᱚᱱᱠᱟ ᱠᱚ ᱫᱤᱥᱚᱢ ᱨᱮ ᱟᱠᱚᱣᱟᱜ ᱠᱟᱨᱡᱟᱹᱱᱤ ᱠᱚ ᱫᱮᱠᱷᱟᱣᱮᱫ ᱛᱟᱠᱚᱣᱟ᱾ ᱠᱤᱱᱛᱩ ᱡᱟᱦᱟᱸ, ᱪᱮᱫ ᱤᱧ ᱞᱟᱹᱭᱟ, ᱚᱱᱟ ᱠᱷᱟᱹᱛᱤᱨ ᱜᱮ ᱚᱱᱮ ᱚᱱᱠᱟ ᱚᱵᱚᱥᱛᱷᱟ ᱟᱵᱚᱣᱟᱜ ᱥᱚᱢᱟᱡᱽ, ᱢᱟᱱᱮ ᱢᱟᱱᱚᱵ ᱥᱚᱵᱷᱚᱛᱟ ᱚᱱᱮ ᱚᱱᱠᱟᱱᱟᱜ ᱚᱵᱚᱥᱛᱷᱟ ᱨᱮ ᱦᱟᱞᱮ ᱰᱟᱞᱮᱜ ᱠᱟᱱᱟ ᱵᱚᱱ, ᱱᱤᱡᱮ ᱱᱤᱡᱮ ᱵᱚᱱ ᱜᱚᱯᱚᱡ ᱠᱟᱱᱟ᱾ ᱵᱤᱨ ᱡᱟᱱᱣᱟᱨ, ᱡᱤᱵᱽ ᱡᱤᱭᱟᱹᱞᱤ, ᱡᱤᱱᱛᱤ ᱯᱤᱯᱤᱲᱤ ᱡᱷᱚᱛᱚ ᱥᱩᱠ ᱨᱮ ᱥᱟᱶᱟᱨ ᱨᱮ ᱢᱮᱱᱟᱜ ᱠᱚᱣᱟ, ᱟᱨ ᱢᱟᱹᱱᱢᱤ ᱜᱮ ᱡᱚᱛᱚ ᱠᱷᱚᱱ ᱵᱷᱚᱭᱚᱝᱠᱚᱨ ᱨᱩᱯ᱾ ᱩᱱᱠᱩ ᱦᱚᱸᱠᱚ ᱯᱷᱟᱭᱤᱴ ᱮᱜᱼᱟ, ᱩᱱᱠᱩ ᱦᱚᱸᱠᱚ ᱥᱟᱨᱵᱷᱟᱭᱤᱵᱷ ᱮᱜᱼᱟ, ᱩᱱᱠᱩ ᱦᱚᱸᱠᱚ ᱞᱟᱹᱲᱦᱟᱹᱭ ᱠᱟᱛᱮ ᱵᱟᱧᱪᱟᱣ ᱢᱮᱱᱟᱜ ᱠᱚᱣᱟ᱾ ᱩᱱᱠᱩ ᱫᱚ ᱵᱟᱝ, ᱡᱮᱢᱚᱱ ᱜᱚᱝᱠᱮ, ᱦᱮᱸ, ᱮᱴᱟᱜ ᱡᱟᱹᱛᱤ ᱥᱟᱞᱟᱜ ᱠᱚ ᱞᱟᱹᱲᱦᱟᱹᱭᱮᱫᱟ, ᱠᱤᱱᱛᱩ ᱢᱟᱹᱱᱢᱤ ᱥᱟᱞᱟᱜ ᱟᱵᱚ ᱦᱚᱸ ᱚᱱᱠᱟ ᱜᱮ᱾ ᱟᱵᱚ ᱫᱚ ᱥᱟᱱᱛᱟᱲ ᱥᱟᱱᱛᱟᱲ ᱵᱚᱱ ᱩᱱᱠᱩ ᱡᱮ ᱵᱮᱥ ᱢᱮᱱᱟᱜ ᱠᱚᱣᱟ, ᱚᱱᱟ ᱫᱚ ᱵᱟᱝ ᱠᱟᱱᱟ᱾ ᱦᱮᱸ ᱥᱮ? ᱚᱠᱟᱴᱷᱮᱡ ᱡᱟᱦᱟᱸ ᱠᱩᱞᱟᱹᱭ ᱛᱟᱲᱟ ᱟᱠᱟᱱᱟᱭ, ᱦᱮᱸ ᱥᱮ? ᱩᱠᱩ ᱪᱩᱠᱩ ᱢᱮᱱᱟᱭ ᱠᱟᱫᱮᱭᱟ, ᱥᱮ ᱠᱩᱞᱟᱹᱭ ᱡᱚᱢ ᱞᱟᱹᱜᱤᱫ ᱫᱷᱟᱨᱮ ᱮᱴᱟᱜ ᱟᱨᱦᱚᱸ ᱛᱟᱲᱟ ᱟᱠᱟᱫᱮᱭᱟ, ᱦᱮᱸ ᱥᱮ? ᱩᱱᱠᱩ ᱦᱚᱸᱠᱚ ᱞᱟᱹᱲᱦᱟᱹᱭ ᱠᱟᱱᱟ᱾ ᱩᱱᱠᱩ ᱫᱚ ᱟᱠᱚ ᱟᱠᱚ ᱡᱟᱹᱛ ᱵᱷᱟᱭ ᱫᱚ ᱵᱟᱠᱚ ᱞᱟᱹᱲᱦᱟᱹᱭ ᱠᱟᱱᱟ᱾ ᱯᱷᱤᱴᱱᱮᱥ, ᱦᱮᱸ, ᱟᱠᱚ ᱟᱠᱚ ᱫᱚ ᱵᱟᱠᱚ ᱞᱟᱹᱲᱦᱟᱹᱭᱟ᱾ ᱮᱴᱟᱜ ᱦᱚᱲ ᱥᱟᱞᱟᱜ᱾ ᱵᱟᱵᱟ, ᱟᱠᱚ ᱛᱟᱞᱟ ᱨᱮᱦᱚᱸ, ᱛᱟᱹᱨᱩᱵ ᱛᱟᱹᱨᱩᱵ ᱦᱚᱸ ᱟᱠᱚᱣᱟᱜ ᱮᱞᱟᱠᱟ ᱫᱚᱠᱷᱚᱞ ᱵᱟᱠᱷᱨᱟ ᱢᱮᱱᱟᱜ ᱠᱚᱣᱟ, ᱵᱟᱠᱚ ᱞᱟᱹᱲᱦᱟᱹᱭᱟ, ᱚᱱᱟ ᱫᱚ ᱵᱟᱝ᱾ ᱡᱚᱛᱚ ᱦᱚᱲᱟᱜ ᱜᱮ ᱞᱟᱹᱲᱦᱟᱹᱭ ᱢᱮᱱᱟᱜᱼᱟ᱾ ᱱᱚᱰᱮ ᱦᱩᱭᱩᱜ ᱠᱟᱱᱟ, ᱱᱚᱣᱟ ᱱᱮᱪᱟᱨᱟᱞ ᱩᱱᱤᱜᱮ ᱥᱤᱞᱮᱠᱴ ᱮᱭᱟᱭ, ᱦᱮᱸ ᱥᱮ? ᱡᱟᱦᱟᱸᱭ ᱯᱷᱤᱴ ᱮᱱᱰ ᱯᱷᱤᱴᱱᱮᱥ ᱮ ᱛᱟᱦᱮᱱᱟ᱾ ᱦᱳᱭ, ᱦᱳᱭ, ᱦᱳᱭ᱾ ᱟᱫᱚ ᱦᱚᱸᱜᱼᱚᱱᱟ ᱠᱷᱟᱹᱛᱤᱨ ᱜᱮ ᱟᱵᱚᱣᱟᱜ ᱥᱚᱢᱚᱥᱥᱟ ᱫᱚ ᱛᱮᱭᱟᱨ ᱟᱠᱟᱱᱟ᱾ ᱡᱟᱦᱟᱸᱭ ᱟᱵᱚᱣᱟᱜ ᱱᱚᱜᱼᱚᱭ ᱡᱮᱢᱚᱱ ᱢᱤᱫᱴᱟᱝ ᱠᱟᱛᱷᱟ ᱨᱟᱠᱟᱵ ᱮᱱᱟ, ᱫᱷᱚᱨᱚᱢ ᱤᱫᱤ ᱠᱟᱛᱮ ᱱᱚᱜᱼᱚᱭ ᱡᱮ ᱡᱟᱨ ᱢᱚᱛ ᱟᱠᱚᱣᱟᱜ ᱞᱮᱠᱟ ᱟᱠᱚ ᱠᱚ, ᱚᱠᱚᱭ ᱦᱚᱸ ᱵᱟᱭ ᱟᱯᱱᱟᱨ ᱫᱟᱲᱮᱭᱟᱜ ᱠᱟᱱᱟ᱾ ᱦᱟᱹᱱᱤ ᱤᱥᱞᱟᱢ ᱥᱮ ᱦᱤᱱᱫᱩ ᱠᱚ ᱥᱮ ᱤᱥᱟᱹᱭ ᱠᱚ, ᱩᱱᱠᱩ ᱵᱟᱠᱚ ᱟᱯᱱᱟᱨ ᱫᱟᱲᱮᱭᱟᱜ ᱠᱟᱱᱟ᱾ ᱚᱠᱟᱨᱮᱢ ᱟᱯᱱᱟᱨᱟ? ᱟᱪᱪᱷᱟ, ᱟᱨ ᱢᱤᱫᱴᱮᱱ ᱡᱤᱱᱤᱥ ᱮᱢ ᱯᱷᱚᱞᱳ ᱟᱠᱟᱫᱟ? ᱱᱩᱠᱩ ᱫᱷᱟᱨᱢᱤᱠ ᱦᱚᱲ, ᱦᱮᱸ ᱥᱮ, ᱟᱭᱟᱜ ᱨᱮᱫᱚ ᱯᱩᱨᱟᱹ ᱨᱮᱥᱱᱟᱞ, ᱟᱭᱟᱜ ᱨᱮᱫᱚ ᱢᱤᱫᱴᱮᱱ ᱦᱚᱸ ᱜᱟᱹᱞᱛᱤ ᱵᱟᱭ ᱧᱮᱞ ᱧᱟᱢᱟ᱾ ᱮᱴᱟᱜ ᱨᱮ ᱫᱩᱱᱤᱭᱟᱹ ᱜᱟᱹᱞᱛᱤ ᱧᱮᱞ ᱧᱟᱢᱟ᱾ ᱫᱩᱱᱤᱭᱟᱹ ᱜᱟᱹᱞᱛᱤ᱾ ᱤᱱᱟᱹᱜ ᱜᱟᱹᱞᱛᱤ ᱞᱮᱠᱷᱟᱣᱟᱢᱟ, ᱱᱤᱱᱟᱹᱜ ᱵᱟᱹᱲᱤᱡ ᱟᱭ ᱞᱮᱠᱷᱟᱣᱟᱢᱟ, ᱦᱮᱸ ᱥᱮ, ᱟᱢᱟᱜ ᱚᱱᱟ ᱠᱷᱟᱛᱟ ᱯᱮᱨᱮᱡ ᱩᱛᱟᱹᱨᱚᱜᱼᱟ᱾ ᱢᱮᱱᱠᱷᱟᱱ ᱟᱭᱟᱜ ᱨᱮᱫᱚ ᱢᱤᱫᱴᱮᱱ ᱠᱟᱱ ᱦᱚᱸ ᱵᱟᱭ ᱧᱮᱞ ᱧᱟᱢᱟ᱾ ᱢᱟᱱᱮ, ᱵᱷᱟᱭ, ᱤᱧᱟᱹᱜ ᱟᱹᱰᱤ ᱥᱚᱨᱮᱥ ᱜᱮ᱾ ᱱᱚᱣᱟ ᱵᱟᱝ, ᱢᱟᱱᱮ, ᱨᱚᱲ ᱟᱵᱚᱣᱟᱜ, ᱢᱟᱱᱮ, ᱪᱮᱫ ᱤᱧ ᱢᱮᱱᱟ, ᱵᱟᱭ ᱜᱟᱱᱚᱜᱼᱟ, ᱦᱮᱸ ᱥᱮ? ᱛᱚ, ᱱᱚᱜᱼᱚᱭ ᱱᱚᱣᱟ ᱠᱟᱛᱷᱟ ᱛᱮ ᱵᱷᱟᱭ ᱥᱚᱱᱫᱮᱦᱚ ᱟᱨᱚ ᱡᱟᱹᱥᱛᱤᱜ ᱛᱤᱧᱟᱹ᱾ ᱡᱮ ᱵᱷᱟᱭ, ᱡᱚᱛᱚᱣᱟᱜ ᱵᱟᱹᱲᱤᱡ ᱮᱢ ᱧᱮᱞ ᱧᱟᱢ ᱠᱮᱜᱼᱟ᱾ ᱦᱮᱸ, ᱢᱟᱱᱮ ᱵᱩᱡᱷᱟᱹᱣ ᱢᱮ, 100 ᱨᱮ 99 ᱮᱢ ᱵᱟᱹᱲᱤᱡ ᱮᱢ ᱧᱮᱞ ᱧᱟᱢ ᱠᱮᱜᱼᱟ, ᱟᱯᱱᱟᱨᱟᱜ ᱜᱮ ᱵᱟᱢ ᱧᱮᱞ ᱧᱟᱢ ᱞᱮᱫᱼᱟ᱾ ᱦᱳᱭ, ᱢᱤᱫᱴᱮᱱ ᱢᱟᱱᱣᱟ ᱡᱟᱦᱟᱸᱭ ᱦᱤᱡᱩᱜᱼᱟ ᱵᱟᱝ, ᱡᱟᱱᱟᱢ ᱛᱚᱨᱟ ᱠᱷᱚᱱ, ᱥᱟᱭᱚᱱ ᱵᱟᱹᱵᱩ, ᱦᱮᱸ ᱥᱮ, ᱠᱟᱹᱴᱤᱡ ᱱᱤᱦᱟᱹᱛ ᱧᱚᱜ ᱨᱚᱲᱮᱫᱼᱟ, ᱡᱟᱱᱟᱢ ᱛᱚᱨᱟ ᱠᱷᱚᱱ ᱵᱟᱝ, ᱥᱟᱭᱚᱱ ᱵᱟᱹᱵᱩ, ᱟᱵᱚ ᱫᱚ ᱨᱮᱥᱚᱱ ᱵᱚᱱ ᱛᱟᱦᱮᱱ ᱠᱟᱱᱟ᱾ ᱛᱤᱱᱟᱹᱜ ᱛᱤᱱᱟᱹᱜ ᱞᱮᱠᱟ ᱟᱵᱚ ᱛᱤᱱ ᱛᱤᱱ ᱨᱮ ᱟᱵᱚ ᱪᱮᱫ ᱞᱮᱠᱟ ᱵᱚ ᱦᱟᱨᱟ ᱤᱫᱤᱜ ᱠᱟᱱᱟ ᱥᱮ, ᱦᱮᱸ, ᱟᱵᱚᱣᱟᱜ ᱫᱤᱥ ᱦᱩᱫᱤᱥ ᱯᱟᱠᱚᱲ ᱤᱫᱤᱜ ᱠᱟᱱᱟ ᱥᱮ, ᱦᱟᱛᱟᱝ ᱛᱟᱵᱚᱱ ᱞᱟᱥᱮᱨ ᱤᱫᱤᱜ ᱠᱟᱱᱟ ᱥᱮ ᱵᱟᱝ, ᱩᱱ ᱨᱮᱜᱮ, ᱚᱱᱟ ᱚᱠᱛᱚ ᱨᱮᱜᱮ ᱪᱮᱫ ᱠᱚ ᱪᱤᱠᱟᱹᱭᱮᱫᱼᱟ, ᱫᱷᱚᱨᱚᱢ ᱨᱮᱱᱟᱜ ᱠᱚᱱᱥᱮᱯᱴ ᱟᱵᱚᱣᱟᱜ ᱦᱟᱛᱟᱝ ᱨᱮ, ᱚᱱᱟ ᱵᱷᱤᱛ ᱨᱮ ᱡᱮᱢᱚᱱ ᱚᱱᱟ ᱤᱭᱟᱹ ᱵᱟᱵᱚ ᱵᱤᱫᱟ, ᱪᱮᱫ ᱵᱚ ᱞᱟᱹᱭᱟ, ᱯᱤᱱ ᱠᱚ, ᱥᱟᱞ ᱯᱤᱱ ᱠᱚ, ᱦᱮᱸ ᱥᱮ, ᱥᱤᱞᱟᱹᱭ ᱠᱚ, ᱚᱱᱮ ᱚᱱᱠᱟ ᱫᱷᱟᱨᱟ ᱦᱩᱭᱩᱜ ᱠᱟᱱᱟ᱾ ᱵᱟᱠᱷᱟᱱ ᱟᱢ ᱵᱩᱡᱷᱟᱹᱣ ᱢᱮ, ᱚᱱᱟᱧ ᱠᱩᱞᱤᱭᱮ ᱠᱟᱱ ᱛᱟᱦᱮᱸᱱᱟ, ᱢᱤᱫ ᱦᱚᱲᱤᱧ ᱠᱩᱞᱤᱭᱮ ᱠᱟᱱ ᱛᱟᱦᱮᱸᱱᱟ, ᱤᱧ ᱫᱷᱚᱨᱚᱢ ᱛᱤᱥ ᱠᱷᱚᱱᱮᱢ ᱵᱟᱲᱟᱭ ᱠᱮᱜᱼᱟ, ᱦᱮᱸ ᱥᱮ? ᱞᱟᱹᱭ ᱠᱮᱜᱼᱟᱭ 10 ᱵᱚᱪᱷᱚᱨ ᱦᱩᱭᱩᱜᱼᱟ᱾ ᱛᱟᱦᱞᱮ 9 ᱵᱚᱪᱷᱚᱨ ᱢᱟ ᱟᱢ ᱫᱷᱚᱨᱚᱢ ᱤᱫᱤ ᱠᱟᱛᱮ ᱪᱮᱫ ᱜᱮ ᱵᱟᱢ ᱵᱟᱲᱟᱭ ᱠᱟᱱ ᱛᱟᱦᱮᱸᱫ᱾ ᱵᱟᱝ᱾ ᱛᱚ 9 ᱵᱚᱪᱷᱚᱨ ᱫᱚ ᱨᱮᱥᱱᱟᱞ ᱮᱢ ᱛᱟᱦᱮᱸ ᱞᱮᱱᱟ ᱛᱚ ᱮᱱᱠᱷᱟᱱ ᱫᱚ᱾ ᱚᱱᱟ ᱞᱟᱦᱟᱨᱮ ᱵᱟᱹᱧ ᱵᱟᱲᱟᱭ ᱠᱟᱱ ᱛᱟᱦᱮᱸᱫ᱾ ᱚᱱᱟ ᱞᱟᱦᱟᱨᱮ ᱵᱟᱢ ᱵᱟᱲᱟᱭ ᱠᱟᱱ ᱛᱟᱦᱮᱸᱱᱟ, ᱛᱟᱨ ᱢᱟᱱᱮ ᱛᱚ ᱟᱢ ᱛᱚ ᱵᱟᱲᱟᱭ ᱫᱚᱨᱠᱟᱨ ᱛᱟᱦᱮᱸ ᱞᱮᱱ ᱛᱟᱢᱟ᱾ ᱛᱚ ᱩᱱ ᱫᱚ ᱵᱤᱱᱟᱹ ᱨᱮᱥᱱᱟᱞ ᱛᱮᱢ ᱯᱟᱨᱚᱢ, ᱵᱤᱱᱟᱹ ᱫᱷᱚᱨᱚᱢ ᱛᱮᱢ ᱯᱟᱨᱚᱢ᱾ ᱛᱟᱨ ᱢᱟᱱᱮ ᱟᱢ ᱫᱚ ᱡᱟᱱᱟᱢ ᱡᱚᱠᱷᱚᱱ ᱢᱟ ᱨᱮᱥᱱᱟᱞ ᱜᱮᱢ ᱛᱟᱦᱮᱱ ᱠᱟᱱᱟ᱾ ᱪᱮᱫ ᱦᱚᱸ ᱟᱢ ᱴᱷᱮᱱ ᱚᱱᱟ ᱤᱫᱤ ᱠᱟᱛᱮ ᱠᱚᱱᱥᱮᱯᱴ ᱟᱢ ᱴᱷᱮᱱ ᱵᱟᱲᱟᱭ ᱜᱮ ᱵᱟᱝ᱾ ᱛᱤᱱᱟᱹᱜ ᱛᱤᱱᱟᱹᱜ ᱮᱢ ᱪᱟᱞᱟᱜ ᱠᱟᱱᱟ, ᱩᱱ ᱦᱚᱸ ᱵᱟᱢ ᱵᱟᱲᱟᱭ ᱫᱟᱲᱮᱭᱟᱜᱼᱟ᱾ ᱛᱤᱱ ᱵᱷᱳᱨ ᱮᱴᱟᱜ ᱦᱚᱲ ᱡᱚᱠᱷᱚᱱ ᱟᱢᱟᱜ ᱦᱟᱛᱟᱝ ᱨᱮ ᱠᱚᱲᱟᱢ ᱠᱟᱱᱟ, ᱱᱚᱣᱟ ᱫᱷᱚᱨᱚᱢ ᱠᱟᱱ ᱛᱟᱵᱚᱱᱟ, ᱱᱚᱣᱟ ᱵᱚᱸᱜᱟ ᱵᱩᱨᱩ ᱠᱟᱱᱟ, ᱱᱚᱣᱟ ᱠᱚᱱᱥᱮᱯᱴ ᱠᱟᱱᱟ, ᱦᱟᱱᱟ ᱠᱟᱱᱟ, ᱱᱚᱣᱟ ᱠᱟᱱᱟ, ᱱᱚᱣᱟ ᱫᱚ ᱱᱤᱭᱚᱢ ᱠᱟᱹᱱᱩᱱ ᱢᱮᱱᱟᱜ ᱛᱟᱵᱚᱱᱟ, ᱱᱚᱣᱟ ᱦᱩᱭᱩᱜᱼᱟ᱾ ᱛᱟᱨᱯᱚᱨᱮ ᱟᱢ ᱚᱱᱟᱢ ᱯᱷᱳᱞᱳᱭᱮᱫᱼᱟ, ᱦᱮᱸ ᱥᱮ? ᱯᱷᱳᱞᱳᱭᱮᱫᱟ᱾ ᱱᱚᱜᱼᱚᱭ ᱱᱚᱰᱮ ᱜᱮ ᱵᱟᱝ ᱟᱹᱰᱤ ᱢᱟᱨᱟᱝ ᱠᱩᱠᱞᱤ ᱧᱩᱨ ᱢᱮᱱᱟᱜ ᱟᱠᱟᱫᱼᱟ᱾ ᱡᱮ ᱱᱚᱝᱠᱟᱱ ᱦᱚᱲ ᱵᱟᱹᱧ ᱧᱟᱢ ᱟᱠᱟᱫ ᱠᱚᱣᱟ ᱡᱮ ᱱᱚᱣᱟ ᱠᱚ ᱠᱞᱤᱭᱟᱨ᱾ ᱪᱮᱫᱟᱜ? ᱱᱚᱣᱟ ᱠᱞᱤᱭᱟᱨ ᱤᱧ ᱠᱷᱚᱡᱚᱜ᱾ ᱟᱨ ᱚᱱᱠᱟᱱ ᱦᱚᱲᱤᱧ ᱠᱷᱚᱡᱚᱜ ᱠᱟᱱᱟ ᱡᱟᱦᱟᱸᱭ ᱞᱟᱹᱭ ᱫᱟᱲᱮᱭᱟᱜᱼᱟ᱾ ᱢᱮᱱᱠᱷᱟᱱ ᱚᱱᱠᱟ ᱦᱚᱲ ᱵᱟᱹᱧ ᱧᱟᱢᱮᱫ᱾ ᱤᱧ ᱢᱮᱱᱟ ᱡᱚᱠᱷᱚᱱ ᱜᱮ ᱱᱚᱣᱟ ᱡᱤᱱᱤᱥ ᱠᱚ ᱠᱞᱤᱭᱟᱨ ᱤᱧ ᱢᱟ, ᱥᱟᱹᱨᱤ ᱥᱟᱹᱨᱤᱧ ᱞᱟᱹᱭᱟ ᱥᱟᱭᱚᱱ ᱵᱟᱹᱵᱩ᱾ ᱦᱮᱸ, ᱟᱢᱟᱜ ᱦᱚᱸᱧ ᱞᱟᱹᱭᱟ ᱡᱮ ᱟᱢ ᱡᱟᱦᱟᱸ ᱠᱚᱱᱥᱮᱯᱴ ᱢᱮᱱᱟᱢᱟ, ᱦᱮᱸ ᱥᱮ? ᱪᱚᱞᱚ, ᱟᱢ ᱡᱟᱦᱟᱸ ᱚᱱᱟ ᱡᱤᱱᱤᱥ ᱢᱤᱫᱴᱮᱱ ᱨᱩᱯ ᱮᱢᱚᱜ ᱥᱟᱱᱟᱭᱮᱫ ᱢᱮᱭᱟ, ᱤᱧ ᱢᱮᱱᱫᱟ ᱡᱮ ᱦᱤᱞᱳᱜ ᱜᱮ ᱟᱢᱟᱜ ᱦᱚᱸᱧ ᱠᱞᱤᱭᱟᱨ, ᱤᱧ ᱮᱱ ᱦᱤᱞᱳᱜ ᱫᱚ ᱤᱧ ᱠᱚᱫᱤᱧ ᱯᱨᱚᱪᱟᱨᱟ, ᱞᱮ, ᱪᱚᱞ, ᱳᱴᱟᱭ ᱦᱚᱵᱮ, ᱪᱚᱞᱚ᱾ ᱢᱮᱱᱠᱷᱟᱱ ᱢᱮᱱᱠᱷᱟᱱ ᱚᱱᱟᱨᱮ ᱛᱤᱱᱟᱹᱜ ᱯᱚᱡᱤᱴᱤᱵᱷᱞᱤ ᱚᱱᱟ ᱢᱟᱹᱱᱢᱤᱭᱟᱜ ᱞᱟᱦᱟᱱᱛᱤ ᱨᱮ, ᱢᱟᱹᱱᱢᱤᱭᱟᱜ ᱡᱤᱭᱚᱱ ᱨᱮ ᱛᱤᱱᱟᱹᱜ ᱮᱱᱮᱢᱮ ᱮᱢ ᱫᱟᱲᱮᱭᱟᱜᱼᱟ, ᱟᱨ ᱵᱟᱝᱠᱷᱟᱱ ᱛᱤᱱᱟᱹᱜ? ᱱᱤᱱᱟᱹᱜ ᱥᱮᱨᱢᱟ ᱦᱩᱭᱱᱟ, ᱦᱮᱸ ᱥᱮ, ᱠᱚᱨᱤᱵ ᱤᱧᱟᱹᱜ ᱱᱤᱛᱚᱜ ᱨᱟᱱᱤᱝ ᱪᱟᱞᱟᱜ ᱠᱟᱱᱟ 39 ᱤᱭᱟᱨᱥ, 39 ᱵᱚᱪᱷᱚᱨ ᱦᱩᱭᱮᱱ ᱛᱤᱧᱟ, ᱦᱮᱸ ᱥᱮ᱾ ᱛᱮᱦᱮᱧ ᱫᱷᱟᱹᱨᱤᱡ ᱛᱮ ᱚᱱᱠᱟ ᱠᱳᱭ ᱡᱟᱦᱟᱱᱟᱜ ᱚᱱᱠᱟᱱᱟᱜ ᱠᱚᱨᱢᱚᱠᱟᱱᱰ ᱵᱚᱸᱜᱟ ᱵᱩᱨᱩ ᱵᱟᱠᱷᱨᱟ ᱵᱟᱹᱱᱩᱜᱼᱟ᱾ ᱟᱯᱱᱟᱨᱟᱜ, ᱮᱴᱟᱜ ᱦᱚᱲᱟᱜ ᱵᱟᱝᱟ, ᱚᱠᱟᱴᱟᱜ ᱜᱮ ᱵᱟᱝ᱾ ᱤᱧ ᱢᱮᱱᱫᱟ, ᱟᱪᱪᱷᱟ, ᱪᱮᱫ ᱦᱩᱭᱩᱜᱼᱟ ᱢᱩᱪᱟᱹᱫ ᱫᱷᱟᱹᱨᱤᱡ, ᱪᱮᱫ ᱦᱩᱭᱩᱜᱼᱟ, ᱦᱮᱸ ᱥᱮ? ᱠᱤᱪᱷᱩ ᱦᱚᱲ ᱧᱮᱞᱟ ᱥᱟᱫᱷᱚᱱᱟᱭᱟᱠᱚ, ᱵᱚᱸᱜᱟ ᱥᱟᱶᱛᱮ ᱧᱟᱯᱟᱢ ᱵᱟᱠᱷᱨᱟ, ᱦᱮᱸ ᱥᱮ, ᱱᱚᱝᱠᱟ ᱧᱮᱞ ᱟᱠᱟᱫ ᱵᱚ ᱥᱮ? ᱛᱮᱦᱮᱧ ᱫᱷᱟᱹᱨᱤᱡ ᱛᱮ ᱢᱤᱫᱴᱮᱱ ᱦᱚᱲ ᱦᱚᱸ ᱵᱟᱠᱚ ᱥᱚᱫᱚᱨ ᱟᱠᱟᱱᱟ ᱡᱮ ᱤᱧ ᱵᱚᱸᱜᱟ ᱥᱟᱶᱛᱮ ᱤᱧ ᱥᱟᱫᱷᱚᱱᱟ, ᱟᱨ ᱚᱱᱟ ᱵᱷᱮᱨᱤᱯᱷᱟᱭ ᱨᱮ ᱵᱟᱭ ᱯᱟᱥ ᱟᱠᱟᱱᱟ᱾ ᱵᱷᱮᱨᱤᱯᱷᱟᱭ ᱨᱮ, ᱵᱷᱮᱨᱤᱯᱷᱟᱭ ᱦᱩᱭᱩᱜᱼᱟ, ᱵᱷᱮᱨᱤᱯᱷᱟᱭ ᱨᱮᱱᱟᱜ ᱢᱚᱠᱟ ᱵᱟᱭ, ᱪᱮᱫ ᱚᱱᱟ ᱤᱧ ᱧᱮᱞ ᱥᱟᱱᱟᱧ ᱠᱟᱱᱟ᱾ ᱡᱩᱫᱤ ᱤᱧ ᱵᱟᱹᱧ ᱢᱟᱱᱟᱣᱟ ᱛᱚ ᱪᱮᱫ ᱯᱨᱚᱵᱞᱮᱢ ᱦᱩᱭ ᱫᱟᱲᱮᱭᱟᱜᱼᱟ? ᱡᱟᱦᱟᱸ ᱛᱤᱥ ᱤᱧ ᱞᱟᱹᱭ ᱫᱟᱲᱮᱭᱟᱜᱼᱟ, ᱤᱧ ᱵᱟᱹᱧ ᱢᱟᱱᱟᱣ ᱞᱮᱫ ᱵᱷᱟᱭ, ᱱᱚᱣᱟ ᱱᱚᱣᱟ ᱠᱚ ᱯᱨᱚᱵᱞᱮᱢ ᱦᱩᱭ ᱠᱟᱱᱟ ᱵᱷᱟᱭ, ᱟᱯᱮ ᱠᱚ ᱱᱚᱣᱟ ᱢᱟᱱᱟᱣ ᱯᱮ᱾ ᱟᱫᱚ ᱜᱩᱡᱩᱜ ᱞᱟᱦᱟ ᱨᱮ ᱛᱚ ᱱᱚᱣᱟ ᱠᱟᱛᱷᱟᱧ ᱨᱚᱲ ᱫᱟᱲᱮᱭᱟᱜᱼᱟ᱾ ᱠᱚᱢ ᱥᱮ ᱠᱚᱢ ᱢᱤᱫᱴᱮᱱ ᱦᱚᱲ ᱛᱚᱭ ᱛᱟᱦᱮᱱᱟᱭ ᱡᱮ ᱵᱟᱝ, ᱱᱩᱭ ᱦᱚᱲ ᱠᱤᱱᱛᱩ ᱱᱚᱣᱟ ᱠᱟᱛᱷᱟᱭ ᱨᱚᱲ ᱫᱟᱲᱮᱭᱟᱜᱼᱟ᱾ ᱯᱟᱥᱮ ᱱᱚᱣᱟ ᱦᱚᱸ ᱦᱩᱭ ᱫᱟᱲᱮᱭᱟᱜᱼᱟ ᱡᱮ ᱟᱢ ᱯᱩᱨᱟᱹᱭ ᱢᱟᱱᱟᱣ ᱤᱫᱤ ᱠᱮᱫᱟ, ᱯᱩᱨᱟᱹᱭ ᱢᱟᱱᱟᱣ ᱤᱫᱤ ᱠᱮᱫᱟ, ᱜᱩᱡᱩᱜ ᱚᱠᱛᱚ ᱨᱮ ᱵᱩᱡᱷᱟᱹᱣ ᱠᱮᱫ, ᱵᱷᱟᱭ, ᱤᱥᱢᱮ ᱠᱩᱪ ᱱᱟᱦᱤ ᱛᱷᱟ, फिजूल के हम मानते रहे, फिजूल में हम विश्वास करते रहे, फिजूल के इसमें हम उलझे रहे। ᱪᱮᱫᱟᱜ ᱥᱮ ᱞᱟᱭᱤᱯᱷ ᱫᱚ ᱵᱟᱹᱵᱩ ᱥᱮ ᱮᱰᱤᱴᱤᱝ ᱫᱚ ᱵᱟᱭ ᱜᱟᱱᱚᱜᱼᱟ ᱡᱮ ᱮᱰᱤᱴ ᱠᱟᱛᱮ ᱟᱨᱦᱚᱸ ᱮᱛᱚᱦᱚᱵᱟᱢ ᱮᱛᱚᱦᱚᱵ ᱠᱷᱚᱱᱟᱜ᱾ ᱱᱚᱣᱟ ᱠᱚᱱᱥᱮᱯᱴ ᱠᱚᱨᱮ ᱟᱜᱽᱞᱟ ᱡᱟᱱᱟᱢ, ᱯᱤᱪᱷᱞᱟ ᱡᱟᱱᱟᱢ, ᱦᱮᱸ ᱥᱮ? ᱪᱮᱫ ᱢᱮᱱᱟᱜᱼᱟ? ᱯᱟᱯ ᱯᱩᱱᱭᱚ ᱱᱚᱣᱟ ᱠᱚ᱾ ᱪᱚᱞᱚ, ᱱᱚᱣᱟ ᱠᱚ ᱥᱟᱛᱟᱢ ᱤᱫᱤ ᱠᱟᱛᱮ ᱥᱟᱭᱚᱱ ᱵᱟᱹᱵᱩ ᱟᱹᱰᱤ ᱥᱚᱢᱚᱭ ᱛᱮ ᱨᱚᱯᱚᱲ ᱦᱩᱭᱩᱜᱼᱟ᱾ ᱡᱩᱫᱤ ᱤᱱᱴᱟᱨᱮᱥᱴᱮᱰ ᱮᱢ ᱛᱟᱦᱮᱱ ᱠᱷᱟᱱ ᱡᱟᱹᱨᱩᱲ ᱤᱧ ᱟᱥᱚᱜᱼᱟ ᱧᱟᱯᱟᱢ ᱨᱮᱱᱟᱜ ᱢᱤᱫᱴᱮᱱ ᱫᱚᱦᱚᱱ ᱛᱟᱞᱟᱝᱟ᱾ ᱛᱚ ᱥᱚᱢᱚᱭ ᱛᱮ ᱨᱚᱯᱚᱲ ᱦᱩᱭᱩᱜᱼᱟ᱾ ᱡᱩᱫᱤ ᱥᱟᱹᱨᱤ ᱜᱮ, ᱱᱚᱣᱟ ᱦᱚᱸ ᱡᱩᱫᱤ ᱥᱟᱹᱨᱤᱭᱟᱜ ᱜᱮ ᱵᱟᱲᱟᱭ ᱥᱟᱱᱟᱭᱮᱫ ᱢᱮᱭᱟ, ᱦᱮᱸ, ᱟᱹᱰᱤ ᱞᱟᱹᱭᱟ, ᱤᱧ ᱦᱚᱸ ᱥᱟᱹᱨᱤᱭᱟᱜ ᱵᱟᱲᱟᱭ ᱥᱟᱱᱟᱧ ᱠᱟᱱᱟ᱾ ᱛᱟᱦᱚᱞᱮ ᱪᱮᱫ ᱦᱩᱭᱩᱜᱼᱟ, ᱪᱮᱫ ᱟᱢᱟᱜ ᱡᱟᱦᱟᱸ ᱠᱚᱥᱪᱮᱱ ᱠᱚ ᱛᱟᱦᱮᱱ, ᱦᱮᱸ ᱥᱮ, ᱤᱧᱟᱹᱜ ᱡᱟᱦᱟᱸ ᱚᱱᱟᱨᱮ ᱠᱚᱥᱪᱮᱱ ᱠᱚ ᱛᱟᱦᱮᱱᱟ, ᱚᱱᱟ ᱠᱞᱤᱭᱟᱨ ᱫᱟᱲᱮᱭᱟᱜᱼᱟ, ᱠᱞᱤᱭᱟᱨᱚᱜᱼᱟ᱾ ᱟᱨᱮ ᱢᱤᱫ ᱦᱚᱲ ᱦᱚᱸ ᱡᱩᱫᱤ ᱠᱞᱤᱭᱟᱨᱚᱜ ᱢᱮᱥᱮ, ᱦᱮᱸ ᱥᱮ, ᱮᱱᱛᱮ ᱨᱮᱦᱚᱸ ᱛᱚ ᱟᱹᱰᱤ ᱢᱟᱨᱟᱝ ᱠᱟᱛᱷᱟ ᱠᱟᱱᱟ᱾ ᱤᱧ ᱡᱟᱦᱟᱸ ᱛᱤᱱᱟᱹᱜ ᱜᱮ ᱡᱚᱯᱲᱟᱣ ᱟᱠᱟᱱᱟ ᱠᱚ, ᱦᱮᱸ ᱥᱮ, ᱥᱟᱹᱨᱤ ᱠᱟᱛᱷᱟᱧ ᱞᱟᱹᱭᱟᱢ ᱠᱟᱱᱟ, ᱩᱱᱠᱩ ᱥᱟᱶᱛᱮ ᱤᱧ ᱢᱟᱲᱟᱝ ᱵᱟᱹᱧ ᱨᱚᱯᱚᱲᱚᱜ ᱠᱟᱱᱟ, ᱤᱧ ᱥᱟᱶᱛᱮ ᱨᱚᱯᱚᱲ ᱵᱟᱝ ᱦᱩᱭᱩᱜ ᱠᱟᱱᱟ᱾ ᱡᱟᱦᱟᱸ ᱛᱤᱨᱮ ᱨᱚᱯᱚᱲᱚᱜ ᱦᱩᱭᱩᱜ ᱠᱟᱱᱟ, ᱧᱮᱞᱤᱧ ᱩᱭᱦᱟᱹᱨ ᱜᱮ ᱦᱤᱡᱩᱜ ᱠᱟᱱᱟ᱾ ᱟᱹᱰᱤ ᱜᱟᱱ ᱚᱱᱠᱟ᱾ ᱱᱤᱛᱚᱜ ᱢᱟ ᱫᱤᱱ ᱠᱮ ᱫᱤᱱ, ᱫᱤᱱᱟᱹᱢ ᱫᱤᱱ ᱦᱚᱲᱟᱜ ᱥᱚᱝᱠᱷᱟ ᱰᱷᱮᱨ ᱤᱫᱤᱜ ᱠᱟᱱᱟ᱾ ᱤᱭᱟᱹ ᱠᱷᱚᱱᱟᱜ, ᱫᱩᱢᱠᱟᱹ ᱠᱷᱚᱱᱟᱜ ᱢᱤᱫ ᱦᱚᱲᱮ ᱯᱷᱳᱱ ᱠᱮᱜᱼᱟ, "ᱨᱚᱵᱤᱱᱫᱨᱚ ᱵᱟᱲᱟᱭ, ᱟᱢᱟᱜ ᱵᱷᱤᱰᱤᱭᱳᱧ ᱧᱮᱞ ᱵᱟᱲᱟᱭᱟ, ᱱᱚᱝᱠᱟ ᱱᱚᱝᱠᱟ, ᱤᱧ ᱟᱞᱮ ᱚᱱᱟ ᱠᱚᱞᱮ ᱵᱟᱹᱜᱤ ᱟᱠᱟᱫᱼᱟ᱾" ᱤᱥᱟᱹᱭ ᱠᱚ ᱛᱟᱦᱮᱸ ᱠᱟᱱᱟ, ᱦᱮᱸ ᱥᱮ, ᱵᱟᱹᱜᱤ ᱟᱠᱟᱫᱼᱟ ᱞᱮ, ᱟᱞᱮ ᱚᱲᱟᱜ ᱦᱚᱲ ᱠᱚ ᱧᱮᱞ᱾ ᱛᱚ ᱤᱧ ᱚᱠᱟ ᱨᱤᱱᱤᱡ ᱤᱥᱟᱹᱭ ᱦᱚᱲ, ᱥᱟᱱᱛᱟᱲ ᱠᱟᱱᱟᱭ, ᱦᱮᱸ ᱥᱮ, ᱤᱥᱟᱹᱭ ᱦᱚᱲ, ᱩᱱᱤ ᱵᱟᱹᱜᱤ ᱟᱠᱟᱫ᱾ ᱩᱱᱤ ᱵᱟᱲᱟᱭ ᱦᱚᱸ ᱵᱟᱹᱧ ᱵᱟᱲᱟᱭᱮᱭᱟ᱾ ᱦᱳᱭ ᱜᱚᱝᱠᱮ, ᱛᱚ ᱟᱵᱚ ᱥᱟᱱᱛᱟᱲ ᱨᱮᱱ ᱱᱚᱝᱠᱟ ᱠᱚᱱᱵᱷᱟᱨᱴ ᱠᱟᱛᱮ, ᱵᱚᱛᱚᱨ ᱦᱚᱪᱚ ᱠᱟᱛᱮ ᱠᱚᱱᱵᱷᱟᱨᱴ ᱮᱫ ᱠᱚᱣᱟ ᱠᱚ ᱤᱥᱟᱹᱭ ᱨᱮ, ᱦᱮᱸ ᱥᱮ, ᱠᱷᱨᱤᱥᱴᱟᱱ ᱨᱮ, ᱦᱮᱸ ᱥᱮ᱾ ᱢᱤᱫ ᱫᱷᱟᱣ ᱠᱚ ᱯᱷᱳᱱ ᱟᱹᱫᱤᱧᱟ, ᱱᱚᱝᱠᱟ ᱱᱚᱝᱠᱟ ᱟᱞᱮ ᱱᱚᱣᱟ ᱴᱚᱴᱷᱟ ᱥᱮᱫ ᱨᱮ, ᱢᱟᱱᱮ ᱵᱚᱨᱫᱷᱚᱢᱟᱱ ᱥᱮᱱᱟᱜ ᱠᱟᱛᱷᱟᱧ ᱞᱟᱹᱭ, ᱦᱮᱸ ᱥᱮ, ᱱᱚᱝᱠᱟ ᱱᱚᱝᱠᱟ ᱦᱩᱭᱩᱜ ᱠᱟᱱᱟ᱾ ᱥᱮ ᱛᱷᱟᱱᱟ ᱯᱷᱳᱱ ᱦᱩᱭᱱᱟ ᱡᱮ ᱱᱚᱝᱠᱟ ᱠᱚᱱᱵᱷᱟᱨᱴ ᱦᱩᱭᱩᱜ ᱠᱟᱱᱟ, ᱫᱷᱚᱨᱚᱢ ᱠᱚᱱᱵᱷᱟᱨᱴ ᱫᱚ ᱢᱟᱱᱮ ᱚᱯᱚᱨᱟᱫᱷ ᱜᱮ, ᱵᱟᱢ ᱠᱚᱱᱵᱷᱟᱨᱴ ᱫᱟᱲᱮᱭᱟᱜᱼᱟ, ᱵᱚᱛᱚᱨ ᱦᱚᱪᱚ ᱠᱟᱛᱮ ᱫᱷᱚᱨᱢᱚᱱᱛᱚᱨ᱾ ᱮᱠᱥᱮᱱ ᱦᱟᱛᱟᱣ ᱮᱱᱟ, ᱥᱟᱵ ᱠᱮᱫ ᱠᱚᱣᱟ ᱠᱚ᱾ ᱦᱳᱭ ᱜᱚᱝᱠᱮ, ᱴᱷᱤᱠ ᱜᱮᱭᱟ, ᱪᱟᱞᱟᱜ, ᱠᱟᱹᱢᱤ ᱫᱚ ᱠᱟᱹᱢᱤ ᱛᱟᱵᱚᱱ ᱯᱮ, ᱟᱨ ᱚᱱᱟ ᱛᱮᱫᱚ ᱟᱹᱲᱤᱥ ᱫᱚ ᱵᱟᱹᱱᱩᱜᱼᱟ᱾ ᱱᱚᱜᱼᱚᱭ ᱡᱮ ᱢᱤᱫᱴᱟᱝ ᱞᱤᱜᱮᱞᱤ ᱯᱮ ᱠᱟᱹᱢᱤ ᱠᱟᱱᱟ, ᱱᱚᱣᱟ ᱞᱟᱹᱜᱤᱫ ᱛᱮᱫᱚ ᱥᱟᱨᱦᱟᱣ᱾ ᱟᱯᱱᱟᱨ ᱞᱤᱜᱮᱞ ᱰᱟᱦᱟᱨ ᱛᱮ ᱛᱟᱲᱟᱢ ᱫᱚ, ᱦᱮᱸ ᱜᱚᱝᱠᱮ, ᱞᱟᱹᱭᱫᱟᱹᱧ, ᱞᱤᱜᱮᱞ ᱰᱟᱦᱟᱨ ᱛᱮ ᱛᱟᱲᱟᱢ ᱫᱚ ᱱᱚᱣᱟ ᱞᱟᱹᱜᱤᱫ ᱛᱮᱫᱚ ᱥᱟᱭ ᱥᱟᱭ ᱥᱟᱨᱦᱟᱣ᱾ ᱟᱨ ᱡᱟᱦᱟᱸ ᱠᱟᱛᱷᱟᱢ ᱞᱟᱹᱭᱮᱜᱼᱟ ᱜᱚᱝᱠᱮ, ᱡᱟᱦᱟᱸ ᱫᱚ ᱱᱚᱜᱼᱚᱭ ᱱᱚᱣᱟ ᱟᱢ ᱠᱚ ᱯᱟᱸᱡᱟᱭᱮᱫ ᱢᱮᱭᱟ ᱦᱚᱲᱮᱢ, ᱠᱤᱪᱷᱩ ᱟᱹᱰᱤ ᱥᱟᱢ ᱦᱮᱞᱯ ᱠᱟᱜ ᱠᱚᱣᱟ, ᱚᱵᱚᱥᱥᱳᱭ ᱦᱮᱞᱯ ᱠᱟᱜ ᱠᱚᱣᱟ, ᱱᱚᱣᱟ ᱞᱟᱹᱜᱤᱫ ᱛᱮᱫᱚ ᱥᱟᱨᱦᱟᱣ᱾ ᱞᱤᱜᱮᱞ ᱵᱷᱟᱵᱽᱛᱮ ᱚᱱᱱᱟᱭ ᱡᱟᱦᱟᱸ ᱨᱮ ᱦᱩᱭᱩᱜ ᱠᱟᱱᱟ, ᱛᱚᱵᱮᱭᱮᱱᱟ ᱢᱟᱹᱱᱢᱤ ᱠᱚ ᱱᱚᱣᱟ ᱨᱮᱱᱟᱜ ᱯᱷᱮᱰ ᱥᱮ ᱨᱮᱦᱮᱫ ᱠᱚ ᱯᱟᱸᱡᱟᱭᱟ᱾ ᱟᱜᱷᱟᱛ ᱢᱤᱫ ᱯᱚᱠᱠᱷᱚ ᱵᱤᱯᱚᱠᱠᱷᱚ ᱵᱟᱠᱚ ᱛᱟᱦᱮᱸ ᱞᱮᱱᱠᱷᱟᱱ ᱚᱱᱟ ᱟᱥᱚᱞᱟᱜ ᱡᱤᱱᱤᱥ ᱵᱟᱝ᱾ ᱚᱱᱟ ᱜᱮ᱾ ᱥᱟᱭᱚᱱ ᱵᱟᱹᱵᱩ, ᱟᱢᱟᱜ ᱢᱚᱱᱮ ᱨᱮ ᱠᱩᱠᱞᱤ ᱵᱟᱝ ᱦᱩᱭᱩᱜᱼᱟ ᱡᱮ, ᱟᱪᱪᱷᱟ, ᱱᱚᱣᱟ ᱢᱟᱲᱟᱝ ᱨᱮ ᱠᱤ ᱡᱟᱦᱟᱸᱭ ᱠᱟᱛᱷᱟ ᱱᱚᱣᱟ ᱠᱚ ᱱᱚᱝᱠᱟᱱᱟᱜ ᱠᱚ ᱨᱚᱲ ᱵᱟᱲᱟ ᱟᱠᱟᱫ ᱠᱤ? ᱦᱮᱸ, ᱟᱹᱰᱤ ᱜᱟᱱ ᱦᱚᱲ ᱠᱚ ᱨᱚᱲ ᱵᱟᱲᱟ ᱟᱠᱟᱫ᱾ ᱦᱮᱸ ᱥᱮ? ᱱᱚᱣᱟ ᱥᱚᱵᱫᱚ᱾ ᱤᱧ ᱮᱠᱞᱟ ᱫᱚ ᱵᱟᱝ ᱢᱤᱱᱟᱹᱧᱟ᱾ ᱥᱟᱶᱛᱟ ᱨᱮ ᱤᱧ ᱮᱠᱞᱟ ᱢᱤᱱᱟᱹᱧᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱚᱵᱮ ᱡᱟᱦᱟᱸ ᱠᱟᱛᱷᱟ ᱵᱟᱠᱚ ᱨᱚᱲ ᱟᱠᱟᱫᱼᱟ, ᱚᱱᱟ ᱫᱚ ᱦᱩᱭᱩᱜ ᱠᱟᱱᱟ ᱥᱤᱫᱷᱟᱹ ᱥᱤᱫᱷᱟᱹ ᱡᱟᱦᱟᱸ ᱨᱚᱲ ᱠᱟᱱᱟ, ᱥᱤᱫᱷᱟᱹ ᱠᱟᱛᱷᱟ ᱥᱤᱫᱷᱟᱹ ᱡᱟᱦᱟᱸᱭ ᱨᱚᱲ ᱟᱠᱟᱫᱼᱟ, ᱵᱚᱸᱜᱟ ᱵᱟᱹᱱᱩᱜ ᱠᱚᱣᱟ, ᱵᱚᱸᱜᱟ ᱫᱚ ᱵᱟᱝ ᱫᱚ ᱰᱟᱹᱱ ᱢᱮᱱᱟᱜ ᱠᱚᱣᱟ, ᱵᱟᱝ ᱫᱚ ᱰᱟᱹᱱ ᱵᱟᱹᱱᱩᱜ ᱠᱚᱣᱟ, ᱵᱟᱝ ᱫᱚ ᱱᱚᱣᱟ ᱚᱞᱚᱠᱤᱠ ᱡᱟᱦᱟᱱᱟᱜ ᱢᱮᱱᱟᱜ ᱟᱠᱟᱫᱟ, ᱵᱟᱝ ᱫᱚ ᱱᱩᱠᱩ ᱡᱟᱦᱟᱸ ᱥᱚᱠᱟᱡᱟᱱ ᱜᱚᱱᱚᱛᱟᱱᱛᱨᱤᱠ ᱯᱩᱨᱵᱚ ᱯᱨᱚᱥᱛᱟᱨ, ᱵᱟᱝ ᱫᱚ ᱦᱚᱲ ᱵᱮᱥ ᱨᱮᱱᱟᱜ, ᱵᱟᱝ ᱫᱚ ᱵᱟᱹᱲᱤᱡ ᱨᱮᱱᱟᱜ ᱫᱟᱲᱮ ᱢᱮᱱᱟᱜᱼᱟ᱾ ᱱᱚᱜᱼᱚᱭ ᱡᱮ ᱱᱚᱣᱟ ᱡᱟᱦᱟᱸ ᱠᱟᱛᱷᱟ, ᱱᱚᱣᱟ ᱠᱟᱛᱷᱟ ᱠᱤᱱᱛᱩ ᱱᱚᱣᱟ ᱢᱟᱲᱟᱝ ᱨᱮ ᱚᱠᱚᱭ ᱦᱚᱸ ᱵᱟᱠᱚ ᱨᱚᱲ ᱟᱠᱟᱫ ᱜᱮᱭᱟ᱾ ᱦᱮᱸ ᱥᱮ? ᱩᱭᱦᱟᱹᱨ ᱟᱠᱟᱫ ᱠᱚ ᱯᱟᱪᱮᱫ, ᱵᱟᱠᱚ ᱨᱚᱲ ᱟᱠᱟᱫ᱾ ᱮᱱᱛᱮ ᱨᱮᱦᱚᱸ ᱱᱚᱣᱟ ᱚᱠᱚᱭ ᱦᱚᱸ ᱵᱟᱠᱚ ᱩᱭᱦᱟᱹᱨᱮᱫ ᱡᱮ ᱱᱚᱣᱟ ᱠᱟᱛᱷᱟ ᱪᱮᱫᱟᱜ ᱮ ᱨᱚᱲ ᱮᱫᱟ? ᱪᱮᱫᱟᱜ ᱮ ᱨᱚᱲ ᱮᱫᱟ? ᱱᱚᱣᱟ ᱟᱹᱰᱤ ᱢᱟᱨᱟᱝ ᱠᱟᱛᱷᱟ ᱦᱩᱭᱩᱜ ᱫᱚᱨᱠᱟᱨ ᱛᱟᱦᱮᱸ ᱠᱟᱱᱟ᱾ ᱪᱮᱫᱟᱜ ᱮ ᱨᱚᱲ ᱮᱫᱟ? ᱦᱳᱭ ᱜᱚᱢᱠᱮ, ᱟᱫᱚ ᱠᱟᱛᱷᱟ ᱫᱚ ᱪᱮᱫ ᱤᱧ ᱞᱟᱹᱭᱟ, ᱱᱚᱣᱟ ᱠᱚ ᱤᱫᱤ ᱠᱟᱛᱮᱫ ᱟᱹᱰᱤ ᱠᱤᱪᱷᱩ ᱥᱚᱢᱚᱥᱥᱟ ᱢᱮᱱᱟᱜ ᱠᱷᱟᱹᱛᱤᱨ ᱛᱮᱦᱮᱧ ᱟᱵᱚ ᱱᱚᱜᱼᱚ ᱱᱚᱝᱠᱟ ᱚᱵᱚᱥᱛᱷᱟ ᱨᱮ ᱢᱮᱱᱟᱜ ᱟᱠᱟᱫ ᱵᱚᱱᱟ᱾ ᱡᱚᱛᱚ ᱠᱷᱚᱱ ᱛᱟᱭᱚᱢ ᱨᱮ ᱟᱵᱚ ᱦᱚᱭᱛᱳ, ᱤᱧᱟᱹᱜ ᱦᱚᱭᱛᱳ ᱟᱨᱚ ᱠᱤᱪᱷᱩ ᱠᱟᱛᱷᱟ ᱛᱟᱦᱮᱱᱟ, ᱚᱱᱟᱛᱮ ᱟᱨ ᱡᱟᱹᱥᱛᱤ ᱠᱟᱭᱛᱮ ᱤᱧ ᱱᱚᱝᱠᱟᱭᱮᱫ ᱢᱮᱭᱟ᱾ ᱦᱮᱸ ᱥᱮ? ᱞᱟᱦᱟ ᱟᱵᱚ ᱚᱱᱟ ᱠᱚᱱᱥᱮᱯᱴ ᱠᱞᱤᱭᱟᱨ ᱦᱩᱭᱩᱜ ᱛᱟᱵᱚᱱᱟ᱾ ᱢᱤᱫ᱾ ᱫᱚᱥᱟᱨ ᱦᱩᱭᱩᱜ ᱠᱟᱱᱟ ᱱᱤᱛᱚᱜ ᱡᱟᱦᱟᱸ ᱵᱮᱵᱚᱥᱛᱷᱟ ᱠᱟᱱᱟ, ᱯᱩᱸᱡᱤᱵᱟᱫᱤ ᱵᱮᱵᱚᱥᱛᱷᱟ, ᱱᱚᱣᱟ ᱵᱮᱵᱚᱥᱛᱷᱟ ᱞᱟᱦᱟ ᱠᱞᱤᱭᱟᱨ ᱦᱩᱭᱩᱜ ᱛᱟᱵᱚᱱᱟ᱾ ᱚᱠᱟ ᱠᱷᱚᱱ ᱱᱚᱣᱟ ᱠᱚ ᱥᱤᱨᱡᱟᱹᱣ ᱮᱱᱟ? ᱫᱷᱚᱨᱚᱢ ᱨᱮᱱᱟᱜ ᱠᱚᱱᱥᱮᱯᱴ, ᱵᱚᱸᱜᱟ ᱵᱩᱨᱩ ᱨᱮᱱᱟᱜ ᱠᱚᱱᱥᱮᱯᱴ, ᱦᱮᱸ ᱥᱮ? ᱱᱚᱣᱟ ᱱᱟᱜᱟᱢ ᱡᱟᱦᱟᱸ ᱢᱮᱱᱟᱜ ᱟᱠᱟᱫ, ᱱᱚᱣᱟ ᱵᱟᱲᱟᱭ ᱦᱩᱭᱩᱜ᱾ ᱡᱚᱛᱚᱠᱷᱚᱱ ᱵᱟᱢ ᱠᱚᱱᱥᱮᱯᱴ ᱵᱟᱢ ᱠᱞᱤᱭᱟᱨᱚᱜᱼᱟ, ᱠᱞᱟᱥ ᱞᱮᱠᱟ ᱵᱟᱢ ᱠᱞᱟᱥᱚᱜᱼᱟ, ᱦᱮᱸ ᱥᱮ? ᱩᱱ ᱵᱷᱳᱨ ᱠᱤᱱᱛᱩ ᱥᱟᱭᱚᱱ ᱵᱟᱹᱵᱩ ᱚᱵᱚᱥᱥᱳᱭ, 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 ᱚᱵᱚᱥᱥᱳᱭ᱾ ᱵᱟᱝ ᱥᱚᱢᱵᱷᱚᱵᱼᱟ᱾ ᱟᱨ ᱱᱚᱣᱟ ᱠᱚᱫᱚ ᱯᱷᱳᱱ ᱛᱟᱞᱟᱛᱮ, ᱥᱩᱢᱩᱝ ᱯᱷᱳᱱ ᱛᱟᱞᱟᱛᱮ ᱥᱮ ᱞᱟᱭᱤᱵᱷ ᱛᱟᱞᱟ ᱫᱚ ᱢᱚᱛᱚ ᱵᱟᱭ ᱦᱩᱭᱩᱜᱼᱟ, ᱫᱩᱲᱩᱵ ᱦᱩᱭᱩᱜᱼᱟ᱾ ᱮᱠᱫᱚᱢ, ᱱᱚᱣᱟ ᱫᱩᱲᱩᱵ ᱪᱷᱟᱲᱟ ᱫᱚ ᱱᱚᱣᱟ ᱵᱟᱝ, ᱱᱚᱣᱟ ᱫᱚ ᱯᱷᱳᱱ, ᱚᱱᱟ ᱞᱟᱭᱤᱵᱷ ᱛᱟᱞᱟᱛᱮ ᱜᱚᱞᱯᱷᱚ ᱨᱮᱱᱟᱜ ᱵᱤᱥᱚᱭ ᱫᱚ ᱵᱟᱝ ᱠᱟᱱᱟ᱾ ᱵᱟᱝ ᱠᱟᱱᱟ᱾ ᱵᱩᱡᱷᱟᱹᱣ ᱫᱟ? ᱚᱱᱟᱜᱮ᱾ ᱱᱚᱣᱟ ᱫᱚ ᱥᱩᱫᱷᱩ ᱥᱳᱥᱟᱞ ᱢᱤᱰᱤᱭᱟ ᱨᱮ ᱢᱟᱹᱱᱢᱤᱭᱟᱜ ᱥᱩᱫᱷᱩ ᱢᱚᱱᱮᱨᱮ ᱩᱥᱠᱩᱨ ᱥᱮ ᱱᱚᱝᱠᱟ ᱜᱮ ᱦᱩᱭᱩᱜᱼᱟ᱾ ᱟᱨ ᱢᱤᱫᱴᱮᱡ ᱡᱤᱱᱤᱥ ᱟᱢᱮᱢ ᱱᱳᱴᱤᱥ ᱠᱟᱜᱼᱟ, ᱥᱟᱭᱚᱱ ᱵᱟᱹᱵᱩ, ᱧᱮᱞ ᱢᱮ, ᱤᱧᱟᱹᱜ ᱠᱤᱱᱛᱩ ᱢᱤᱫᱴᱮᱱ ᱦᱚᱸ ᱪᱮᱱᱮᱞ ᱵᱟᱹᱱᱩᱜᱼᱟ᱾ ᱵᱟᱹᱱᱩᱜᱼᱟ? ᱤᱧᱟᱹᱜ ᱪᱮᱱᱮᱞ ᱵᱟᱹᱱᱩᱜᱼᱟ᱾ ᱟᱪᱪᱷᱟ, ᱪᱮᱫᱟᱜ ᱵᱟᱹᱱᱩᱜᱼᱟ? ᱤᱧ ᱡᱩᱫᱤ ᱚᱱᱟᱜᱮ ᱤᱧᱟᱹᱜ ᱴᱟᱨᱜᱮᱴ ᱛᱟᱦᱮᱸ ᱠᱚᱜᱼᱟ ᱡᱮ ᱡᱟᱦᱟᱱᱟᱜ ᱜᱤᱧ ᱨᱚᱲᱟ, ᱦᱮᱸ ᱥᱮ, ᱵᱷᱤᱭᱩ ᱦᱤᱡᱩᱜ ᱛᱤᱧᱟ, ᱯᱚᱭᱥᱟ ᱦᱤᱡᱩᱜ ᱛᱤᱧᱟ, ᱤᱧ ᱫᱚ ᱱᱚᱣᱟ ᱩᱭᱦᱟᱹᱨ ᱦᱩᱫᱤᱥ 26 ᱵᱚᱪᱷᱚᱨ ᱤᱧ ᱠᱟᱹᱢᱤ ᱠᱟᱱᱟ ᱱᱚᱣᱟ ᱯᱷᱤᱞᱰ ᱨᱮ᱾ ᱮᱡ ᱮ ᱤᱧ ᱨᱟᱭᱴᱟᱨ ᱰᱟᱭᱨᱮᱠᱴᱚᱨ ᱞᱮᱠᱟᱛᱮ ᱟᱵᱚ ᱥᱟᱱᱛᱟᱲ ᱤᱱᱰᱟᱥᱴᱨᱤ ᱨᱮᱧ ᱠᱟᱹᱢᱤ ᱟᱠᱟᱫᱟ ᱟᱹᱰᱤ ᱫᱤᱱ, ᱦᱮᱸ ᱥᱮ᱾ ᱱᱤᱛ ᱦᱚᱸ ᱡᱚᱯᱲᱟᱣ ᱢᱮᱱᱟᱜᱼᱟ᱾ ᱛᱚ ᱟᱢ ᱪᱤᱱᱛᱟᱹᱭ ᱢᱮ, ᱤᱧ ᱪᱮᱫᱟᱜ ᱵᱟᱹᱧ, ᱚᱱᱟ ᱫᱚ ᱢᱤᱫᱴᱮᱡ ᱤᱱᱠᱟᱢ ᱨᱮᱱᱟᱜ ᱥᱳᱨᱥ ᱤᱧ ᱵᱮᱱᱟᱣ ᱫᱟᱲᱮ ᱠᱮᱭᱟ, ᱤᱧᱟᱹᱜ ᱡᱟᱦᱟᱸ ᱯᱷᱤᱞᱰ ᱨᱮᱱᱟᱜ ᱠᱟᱹᱢᱤ ᱠᱟᱱ ᱛᱤᱧᱟᱹ, ᱢᱮᱱᱠᱷᱟᱱ ᱵᱟᱹᱧ ᱵᱮᱱᱟᱣ ᱟᱠᱟᱫᱼᱟ᱾ ᱵᱮᱱᱟᱣ ᱫᱟᱲᱮ ᱠᱮᱭᱟ᱾ ᱦᱳᱭ ᱜᱚᱝᱠᱮ, ᱴᱷᱤᱠ ᱜᱮᱭᱟ᱾ ᱛᱮᱦᱮᱧ ᱡᱩᱫᱤ ᱚᱱᱟᱧ ᱵᱮᱱᱟᱣ ᱠᱮᱭᱟ, ᱛᱮᱦᱮᱧ ᱡᱩᱫᱤ ᱚᱱᱟᱧ ᱵᱮᱱᱟᱣ ᱠᱮᱭᱟ ᱥᱮ ᱥᱟᱭᱚᱱ ᱵᱟᱹᱵᱩ, ᱦᱮᱸ ᱥᱮ? ᱦᱚᱲ ᱠᱚ ᱱᱚᱣᱟ ᱠᱚ ᱞᱟᱹᱭ ᱠᱮᱭᱟ, ᱟᱨ ᱨᱚᱵᱤᱱ ᱦᱮᱢᱵᱨᱚᱢ ᱵᱷᱤᱭᱩ ᱞᱟᱹᱜᱤᱫ ᱨᱚᱲ ᱫᱟ᱾ ᱱᱚᱣᱟ ᱠᱟᱛᱷᱟ ᱠᱟᱱᱟ ᱚᱵᱚᱥᱥᱳᱭ᱾ ᱦᱚᱲ ᱫᱚ ᱡᱟᱦᱟᱸ ᱪᱮᱛᱟᱱ ᱨᱮᱠᱚ ᱧᱮᱞᱟ, ᱚᱱᱟ ᱜᱮᱛᱚ ᱠᱚ ᱨᱚᱲᱟ᱾ ᱦᱳᱭ᱾ ᱤᱧ ᱵᱟᱲᱟᱭᱟ ᱡᱮ ᱱᱚᱣᱟ ᱦᱚᱲᱮ ᱨᱚᱲ ᱵᱟᱭ ᱵᱟᱲᱟᱭᱟ᱾ ᱤᱧ ᱚᱱᱟ ᱚᱱᱠᱟ ᱠᱟᱛᱮ ᱜᱮ ᱛᱟᱲᱟᱢ ᱦᱩᱭ ᱟᱠᱟᱱᱟ, ᱵᱩᱡᱷᱟᱹᱣ ᱠᱟᱛᱮ ᱜᱮ ᱛᱟᱲᱟᱢ ᱦᱩᱭ ᱟᱠᱟᱱᱟ ᱡᱮ ᱤᱧ ᱚᱱᱠᱟᱱᱟᱜ ᱨᱚᱲ ᱨᱮᱱᱟᱜ ᱢᱚᱠᱟ ᱵᱟᱹᱧ ᱮᱢᱟ ᱠᱚᱣᱟ ᱦᱚᱲ, ᱡᱟᱦᱟᱸᱭ ᱱᱚᱣᱟᱭ ᱞᱟᱹᱭᱟ᱾ ᱴᱷᱤᱠ ᱜᱮᱭᱟ ᱜᱚᱝᱠᱮ, ᱛᱟᱦᱚᱞᱮ ᱢᱟ ᱟᱹᱰᱤ ᱜᱷᱟᱹᱲᱤᱡ ᱞᱟᱝ ᱨᱚᱯᱚᱲ ᱮᱱᱟ᱾ ᱦᱮᱸ, ᱢᱟ ᱟᱹᱰᱤ ᱜᱷᱟᱹᱲᱤᱡ ᱨᱚᱯᱚᱲ ᱦᱩᱭᱱᱟ᱾ ᱪᱚᱞᱚ ᱴᱷᱤᱠ ᱜᱮᱭᱟ, ᱥᱟᱭᱚᱱ ᱵᱟᱹᱵᱩ, ᱤᱧ ᱯᱟᱦᱴᱟ ᱥᱮᱫ ᱠᱷᱚᱱ ᱱᱚᱝᱠᱟᱱᱟᱜ ᱥᱟᱛᱟᱢ ᱤᱫᱤ ᱠᱟᱛᱮ ᱨᱚᱯᱚᱲ, ᱡᱟᱜᱮ ᱤᱧ ᱵᱩᱡᱽ ᱵᱟᱲᱟᱭᱮᱫ ᱛᱟᱦᱮᱸᱜᱼᱟ, ᱢᱟᱱᱮ ᱠᱳᱱᱳ ᱵᱟᱹᱵᱩ ᱛᱮᱦᱮᱧ ᱠᱩᱨᱩᱢᱩᱴᱩ ᱟᱠᱟᱫ ᱨᱚᱯᱚᱲ ᱦᱚᱪᱚ ᱞᱮᱱ ᱜᱮ, ᱨᱚᱯᱚᱲ ᱦᱚᱪᱚ ᱞᱟᱝ ᱜᱮᱭᱟᱭ, ᱦᱮᱸ ᱥᱮ? ᱟᱨ ᱤᱧ ᱢᱟ ᱵᱟᱨ ᱵᱟᱨ ᱡᱳᱨ ᱤᱧ ᱮᱢᱟᱜ ᱠᱟᱱ ᱛᱟᱦᱮᱸᱫ ᱡᱮ ᱟᱫᱚ ᱵᱟᱝᱟ, ᱦᱮᱸ ᱥᱮ, ᱟᱹᱰᱤ ᱦᱩᱭᱱᱟ, ᱮᱱᱟᱯ ᱦᱩᱭ ᱠᱟᱱᱟ᱾ ᱱᱤᱛᱚᱜ ᱫᱚ ᱫᱩᱲᱩᱵ ᱫᱩᱲᱩᱵ ᱠᱟᱛᱮ ᱜᱮ ᱨᱚᱯᱚᱲᱟᱵᱚᱱ᱾ ᱡᱟᱜᱮ ᱮᱱᱛᱮ ᱨᱮᱦᱚᱸ ᱩᱱᱤᱭᱟᱜ ᱢᱤᱫᱴᱮᱱ ᱠᱩᱨᱩᱢᱩᱴᱩ ᱛᱟᱦᱮᱸ ᱞᱮᱱᱟ ᱡᱮ ᱟᱞᱟᱝ ᱯᱷᱳᱱ ᱛᱟᱞᱟ ᱛᱮ ᱞᱟᱝ ᱨᱚᱯᱚᱲ ᱢᱟ, ᱰᱤᱥᱠᱟᱥᱚᱱ ᱢᱟᱞᱟᱝ᱾ ᱛᱚ ᱟᱫᱚᱧ ᱧᱮᱞᱮᱜᱼᱟ ᱵᱟᱝᱟ, ᱠᱳᱱᱳ ᱵᱟᱹᱵᱩ ᱡᱟᱦᱟᱸᱭ ᱩᱭᱦᱟᱹᱨ ᱟᱠᱟᱫ, ᱴᱷᱤᱠ ᱜᱮᱭᱟ, ᱠᱳᱱᱳ ᱵᱟᱹᱵᱩ ᱚᱱᱟᱜᱮ ᱠᱷᱚᱡᱚᱜ ᱠᱟᱱᱟᱭ, ᱨᱚᱯᱚᱲ ᱫᱚ ᱪᱮᱫ ᱮᱴᱠᱮᱴᱚᱬᱮ ᱢᱮᱱᱟᱜᱼᱟ? ᱪᱮᱫ ᱦᱚᱸ ᱵᱟᱝ ᱠᱟᱱᱟ᱾ ᱦᱮᱸ, ᱦᱩᱭ ᱫᱟᱲᱮᱭᱟᱜᱼᱟ ᱱᱚᱣᱟ ᱠᱟᱛᱷᱟ ᱛᱟᱞᱟᱨᱮ, ᱦᱮᱸ, ᱟᱢ ᱛᱤᱱᱟᱹᱜ ᱮᱢ ᱡᱩᱛ ᱦᱚᱪᱚ ᱟᱠᱟᱫ ᱛᱟᱞᱟᱝᱟ ᱥᱮ ᱤᱧ ᱛᱤᱱᱟᱹᱜ ᱤᱧ ᱡᱩᱛ ᱦᱚᱪᱚ ᱟᱠᱟᱫ ᱛᱟᱞᱟᱝᱟ, ᱚᱱᱟ ᱫᱚ ᱢᱮᱴᱟᱨ ᱵᱟᱝ ᱠᱟᱱᱟ, ᱢᱟᱨᱟᱝ ᱠᱟᱛᱷᱟ ᱵᱟᱝ ᱠᱟᱱᱟ᱾ ᱚᱵᱚᱥᱥᱳᱭ, ᱚᱵᱚᱥᱥᱳᱭ᱾ ᱴᱷᱤᱠ ᱜᱮᱭᱟ ᱛᱟᱦᱚᱞᱮ ᱢᱟ ᱜᱚᱝᱠᱮ᱾ ᱦᱳᱭ, ᱢᱟ᱾ ᱟᱹᱰᱤ ᱟᱹᱰᱤ ᱡᱚᱦᱟᱨ᱾ ᱦᱮᱸ, ᱡᱚᱦᱟᱨ ᱜᱮ᱾ ᱦᱳᱭ, ᱢᱟ, ᱜᱨᱚᱦᱚᱱ ᱥᱮ᱾